ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱫᱩᱢᱠᱟ ᱠᱷᱚᱡ ᱡᱚᱱ ᱢᱩᱨᱢᱩ᱾ ᱤᱥᱚᱨ ᱟᱨ ᱢᱤᱫ ᱫᱤᱱ ᱟᱵᱚᱭ ᱮᱢ ᱟᱠᱟᱫ ᱵᱚᱱᱟ ᱡᱮ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮᱵᱚᱱ, ᱱᱚᱝᱠᱟ ᱦᱳᱯ ᱯᱷᱚᱨ ᱥᱟᱱᱛᱷᱟᱞ ᱪᱮᱱᱮᱞ ᱨᱮᱵᱚᱱ ᱧᱟᱯᱟᱢ ᱡᱟᱨᱣᱟ ᱟᱠᱟᱱᱟ ᱵᱚᱱ᱾ ᱟᱨ ᱡᱤᱥᱩ ᱢᱟᱹᱥᱤ ᱧᱩᱛᱩᱢ ᱛᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟᱹᱧ ᱯᱮᱱᱮ ᱫᱤᱥᱚᱢ ᱠᱷᱚᱡ, ᱱᱮᱯᱟᱞ, ᱵᱟᱝᱞᱟᱫᱮᱥ ᱟᱨ ᱤᱱᱰᱤᱭᱟ ᱠᱷᱚᱡ ᱛᱤᱱᱟᱹᱜ ᱦᱚᱲ ᱵᱚᱱ ᱡᱟᱨᱣᱟ ᱟᱠᱟᱱ, ᱟᱨ ᱚᱠᱚᱭ ᱮᱴᱟᱜ ᱫᱤᱥᱚᱢ ᱠᱷᱚᱡ ᱦᱚᱸᱯᱮ ᱟᱸᱡᱚᱢᱮᱫ ᱠᱟᱱ ᱠᱷᱟᱡ, ᱟᱯᱮ ᱦᱚᱸ ᱱᱚᱣᱟ ᱪᱮᱱᱮᱞ ᱨᱮ ᱨᱮᱜᱩᱞᱟᱨ ᱥᱟᱱᱛᱷᱟᱞᱤ ᱵᱟᱭᱵᱮᱞ ᱥᱴᱟᱰᱤ ᱨᱮ ᱱᱚᱝᱠᱟ ᱜᱮ ᱡᱟᱨᱣᱟ ᱤᱫᱤᱜ ᱯᱮ, ᱟᱨ ᱤᱥᱚᱨᱟᱜ ᱚᱠᱟᱴᱟᱜ ᱠᱟᱛᱷᱟ ᱠᱟᱱ, ᱚᱱᱟ ᱦᱚᱛᱮ ᱛᱮ ᱩᱥᱠᱩᱨ ᱞᱟᱹᱜᱤᱫ ᱵᱚᱱ ᱠᱩᱨᱩᱢᱩᱴᱩᱜ ᱠᱟᱱᱟ, ᱠᱩᱨᱩᱢᱩᱴᱩᱭᱮᱫᱟ᱾ ᱟᱫᱚ ᱫᱮᱞᱟ ᱮᱛᱚᱦᱚᱵ ᱨᱮ ᱠᱚᱭ ᱡᱚᱝ ᱛᱮᱵᱚᱱ ᱮᱦᱚᱵᱟ, ᱠᱚᱭ ᱡᱚᱝ ᱨᱮᱵᱚᱱ ᱪᱟᱞᱟᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱛᱮᱦᱮᱧᱟᱜ ᱫᱤᱱ ᱞᱟᱹᱜᱤᱫ ᱚᱠᱟᱴᱟᱜ ᱫᱚ ᱟᱢᱮᱢ ᱮᱢ ᱠᱟᱣᱟᱫ ᱞᱮ, ᱟᱢ ᱞᱮ ᱥᱟᱨᱦᱟᱣ ᱮᱢᱮ ᱠᱟᱱᱟ᱾ ᱟᱨ ᱚᱠᱟᱴᱟᱜ ᱡᱤᱣᱮᱫ ᱠᱟᱛᱷᱟ ᱟᱞᱮᱢ ᱮᱢ ᱠᱟᱣᱟᱫ ᱞᱮ, ᱚᱠᱟᱴᱟᱜ ᱛᱮ ᱡᱟᱣ ᱦᱤᱞᱳᱜ ᱟᱞᱮ ᱞᱟᱹᱜᱤᱫ ᱢᱤᱫᱴᱮᱡ ᱡᱳᱥ, ᱢᱤᱫᱴᱮᱡ ᱢᱚᱛᱞᱚᱵ, ᱢᱤᱫᱴᱮᱡ ᱫᱟᱲᱮ ᱟᱞᱮ ᱞᱮ ᱧᱟᱢ ᱮᱫᱟ᱾ ᱯᱨᱚᱵᱷᱩ, ᱪᱟᱞᱟᱣᱮᱱ ᱫᱤᱱ ᱠᱚᱨᱮ ᱪᱮᱫ ᱞᱮᱠᱟ ᱟᱢᱮᱢ ᱜᱚᱲᱚ ᱟᱠᱟᱫ ᱞᱮᱭᱟ, ᱛᱤᱦᱤᱧ ᱦᱚᱸ ᱯᱨᱚᱵᱷᱩ ᱟᱢᱟᱜ ᱠᱟᱛᱷᱟ ᱦᱚᱛᱮ ᱛᱮ ᱟᱞᱮ ᱢᱤᱢᱤᱫ ᱠᱚ ᱥᱟᱶᱛᱮ ᱟᱢ ᱫᱚ ᱜᱟᱞᱢᱟᱨᱟᱜ ᱢᱮ ᱟᱨ ᱥᱚᱫᱚᱨ ᱢᱮ ᱯᱨᱚᱵᱷᱩ, ᱚᱠᱟ ᱠᱚ ᱟᱢᱟᱜ ᱥᱟᱱᱟ ᱠᱟᱱ, ᱚᱠᱟ ᱠᱚ ᱟᱢᱟᱜ ᱯᱚᱱᱛᱷᱟ ᱠᱟᱱ ᱛᱟᱢ᱾ ᱟᱢᱟᱜ ᱢᱮᱱ ᱡᱚᱱ ᱞᱮᱠᱟᱛᱮ ᱟᱞᱮ ᱢᱤᱢᱤᱫ ᱦᱚᱲ ᱡᱟᱣ ᱦᱤᱞᱳᱜ ᱞᱮ ᱛᱟᱲᱟᱢ ᱤᱫᱤ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱨ ᱵᱷᱚᱨ ᱟᱞᱮ ᱢᱮ᱾ ᱱᱤᱭᱟᱹ ᱰᱮ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱨ ᱢᱤᱫ ᱫᱚᱢ ᱤᱥᱚᱨ ᱟᱵᱚᱭ ᱚᱠᱛᱮ ᱮᱢ ᱠᱟᱜ ᱵᱚᱱᱟ, ᱢᱤᱫᱴᱮᱡ ᱢᱚᱡᱽ ᱚᱣᱥᱚᱨᱮ ᱮᱢ ᱠᱟᱜ ᱵᱚᱱᱟ, ᱡᱮᱢᱚᱱ ᱤᱥᱚᱨᱟᱜ ᱠᱟᱛᱷᱟ ᱦᱚᱛᱮ ᱛᱮ ᱟᱵᱚ ᱡᱮᱢᱚᱱ ᱵᱚᱱ ᱩᱥᱠᱩᱨ ᱵᱚᱱ ᱧᱟᱢ᱾ ᱪᱟᱞᱟᱣᱮᱱ ᱫᱚᱱ ᱵᱚᱱ ᱯᱟᱲᱦᱟᱣ ᱞᱮᱫᱟ 4 ᱢᱟᱹᱭ 2021, ᱢᱤᱫ ᱦᱟᱯᱛᱟ ᱞᱟᱦᱟ ᱢᱚᱝᱜᱚᱞᱵᱟᱨ ᱦᱤᱞᱳᱜ ᱜᱮ ᱤᱥᱚᱨᱟᱜ ᱠᱟᱛᱷᱟ ᱠᱷᱚᱡ ᱵᱚᱱ ᱧᱮᱞ ᱞᱮᱫᱟ ᱢᱤᱫᱴᱮᱡ ᱵᱤᱥᱚᱭ, ᱚᱠᱟᱴᱟᱜ ᱫᱚ ᱛᱟᱦᱮᱸ ᱠᱟᱱᱟ ᱟᱵᱚᱣᱟᱜ ᱵᱷᱟᱹᱜᱟᱱ ᱟᱥ᱾ ᱛᱷᱮᱥᱟᱞᱚᱱᱤᱠᱤ ᱠᱚ ᱞᱟᱹᱜᱤᱫ ᱯᱚᱞ ᱟᱯᱚᱥᱴᱚᱞᱟᱜ ᱯᱟᱹᱦᱤᱞ ᱪᱤᱴᱷᱤ ᱠᱷᱚᱱ, ᱚᱱᱟ ᱨᱮᱭᱟᱜ ᱯᱳᱱᱟ ᱦᱟᱹᱴᱤᱧ ᱠᱷᱚᱱ 13 ᱠᱟᱹᱞᱤ ᱠᱷᱚᱱ 17 ᱠᱟᱹᱞᱤ ᱦᱟᱹᱵᱤᱡ ᱵᱚᱱ ᱯᱟᱲᱦᱟᱣ ᱞᱮᱫᱟ᱾ ᱟᱨ ᱵᱚᱱ ᱪᱮᱪᱮᱫ ᱠᱟᱱ ᱛᱟᱦᱮᱱᱟ ᱡᱮ ᱱᱚᱣᱟ ᱫᱷᱟᱹᱨᱛᱤ ᱨᱮ ᱚᱠᱟᱴᱟᱜ ᱢᱩᱥᱠᱤᱞᱟᱜ ᱠᱚ ᱦᱮᱱᱟᱜᱼᱟ, ᱨᱩᱣᱟᱹ, ᱦᱟᱹᱥᱩ, ᱜᱩᱡᱩᱜ, ᱢᱟᱦᱟᱢᱟᱨᱤ, ᱱᱚᱣᱟ ᱞᱚᱠᱰᱟᱣᱩᱱ ᱨᱮ ᱟᱭᱢᱟ ᱞᱮᱠᱟᱱᱟᱜ ᱢᱩᱥᱠᱤᱞᱟᱜ ᱠᱚᱵᱚᱱ ᱧᱮᱞ ᱮᱫᱟ᱾ ᱚᱠᱟ ᱥᱮᱫ ᱠᱷᱚᱱ ᱦᱚᱸ ᱡᱟᱦᱟᱱᱟᱜ ᱟᱸᱥ ᱫᱚ ᱵᱟᱝ ᱧᱮᱞ ᱧᱟᱢᱚᱜ ᱠᱟᱱᱟ᱾ ᱢᱮᱱᱠᱷᱟᱱ ᱢᱟᱹᱥᱤ ᱨᱮ ᱟᱵᱚ ᱞᱟᱹᱜᱤᱫ ᱢᱤᱫᱴᱮᱡ ᱟᱹᱰᱤ ᱢᱟᱨᱟᱝ ᱟᱸᱥ ᱦᱮᱱᱟᱜᱼᱟ᱾ ᱚᱱᱠᱟᱱᱟᱜ ᱟᱸᱥ ᱚᱠᱟ ᱫᱚ ᱡᱤᱣᱮᱫ ᱟᱸᱥ ᱠᱟᱱ ᱛᱟᱵᱚᱱᱟ᱾ ᱮᱛᱚᱦᱚᱵ ᱨᱮ ᱤᱥᱚᱨᱟᱜ ᱠᱟᱛᱷᱟ ᱠᱷᱚᱱ ᱪᱟᱞᱟᱣᱮᱱ ᱫᱚᱢ ᱵᱚᱱ ᱯᱟᱲᱦᱟᱣ ᱠᱟᱜ ᱜᱮᱭᱟ, ᱟᱨ ᱢᱤᱫ ᱫᱚᱢ ᱚᱸᱰᱮ ᱠᱷᱚᱱ ᱯᱟᱲᱦᱟᱣᱮᱫ ᱛᱟᱵᱚᱱᱟ᱾ ᱛᱷᱮᱥᱟᱞᱳᱱᱤᱠᱤ ᱠᱚ ᱞᱟᱹᱜᱤᱫ ᱯᱚᱞ ᱟᱯᱚᱥᱴᱚᱞᱟᱜ ᱚᱠᱟᱴᱟᱜ ᱯᱟᱹᱦᱤᱞ ᱪᱤᱴᱷᱤ ᱠᱟᱱ, ᱯᱳᱱᱟ ᱦᱟᱹᱴᱤᱧ ᱨᱮᱭᱟᱜ 13 ᱠᱟᱹᱞᱤ ᱠᱷᱚᱱ 17 ᱠᱟᱹᱞᱤ ᱦᱟᱹᱵᱤᱡ ᱱᱚᱝᱠᱟ ᱚᱞ ᱟᱠᱟᱱᱟ, ᱮ ᱵᱚᱭᱦᱟ ᱠᱚ, ᱟᱞᱮ ᱫᱚ ᱥᱮᱱ ᱞᱟᱦᱟᱣ ᱟᱠᱟᱱ ᱠᱚ ᱵᱟᱵᱚᱛ ᱟᱯᱮ ᱥᱟᱹᱨᱤ ᱠᱟᱛᱷᱟ ᱯᱮ ᱵᱟᱰᱟᱭᱟ ᱢᱮᱱᱛᱮ ᱞᱮ ᱢᱮᱱ ᱡᱚᱝ ᱠᱟᱱᱟ᱾ ᱡᱮᱢᱚᱱ ᱟᱸᱥ ᱵᱟᱹᱱᱩᱜ ᱛᱟᱠᱚ ᱦᱚᱲ ᱠᱚ ᱞᱮᱠᱟ ᱩᱱᱠᱩ ᱧᱩᱛᱩᱢ ᱛᱮ ᱟᱞᱚ ᱯᱮ ᱵᱷᱟᱵᱽᱱᱟᱜ᱾ ᱟᱵᱚ ᱫᱚᱵᱚᱱ ᱯᱟᱹᱛᱭᱟᱹᱜ ᱠᱟᱱᱟ ᱡᱮ ᱡᱤᱥᱩᱭᱮ ᱜᱚᱡ ᱞᱮᱱᱟ ᱟᱨᱮ ᱡᱤᱣᱮᱫ ᱵᱮᱨᱮᱫ ᱮᱱᱟ᱾ ᱩᱱᱠᱩ ᱚᱱᱠᱟ ᱜᱮᱵᱚᱱ ᱯᱟᱹᱛᱭᱟᱹᱜ ᱠᱟᱱᱟ᱾ ᱮᱱ ᱠᱟᱛᱷᱟᱭ ᱤᱥᱚᱨ ᱫᱚ ᱡᱤᱥᱩ ᱨᱮ ᱡᱟᱹᱯᱤᱫ ᱟᱠᱟᱫ ᱠᱚ ᱩᱱᱤ ᱛᱩᱞᱩᱡ ᱮ ᱟᱹᱜᱩ ᱢᱤᱫ ᱠᱚᱣᱟ ᱢᱮᱱᱛᱮ᱾ ᱯᱨᱚᱵᱷᱩ ᱟᱡ ᱱᱤᱡᱟᱜ ᱥᱤᱠᱷᱟᱹᱣᱱᱟ ᱛᱮ ᱟᱞᱮ ᱫᱚ ᱟᱯᱮ ᱱᱚᱣᱟ ᱜᱮᱞᱮ ᱞᱟᱹᱭ ᱟᱯᱮ ᱠᱟᱱᱟ᱾ ᱮᱱ ᱠᱟᱛᱷᱟᱭ ᱯᱨᱚᱵᱷᱩᱭᱮ ᱦᱤᱡᱩᱜ ᱦᱤᱞᱳᱜ ᱟᱵᱚ ᱠᱚ ᱢᱩᱫᱽ ᱨᱮᱱ ᱡᱟᱜᱮ ᱡᱤᱣᱮᱫ ᱵᱚᱱ ᱛᱟᱦᱮᱱ, ᱜᱚᱡ ᱥᱟᱨᱮᱡ ᱠᱚ ᱫᱚ ᱡᱟᱹᱯᱤᱫ ᱟᱠᱟᱫ ᱠᱚ ᱠᱷᱚᱱ ᱚᱠᱟ ᱞᱮᱠᱟ ᱛᱮᱦᱚᱸ ᱵᱟᱵᱚᱱ ᱞᱟᱦᱟᱜᱼᱟ᱾ ᱪᱮᱫᱟᱜ ᱡᱮ ᱯᱨᱚᱵᱷᱩ ᱟᱡ ᱛᱮᱫ ᱜᱮ ᱦᱚᱦᱚᱣᱟᱛᱮ ᱦᱩᱠᱩᱢᱮ ᱮᱢᱚᱜᱼᱟ ᱟᱨ ᱢᱟᱨᱟᱝ ᱫᱩᱛᱟᱜ ᱟᱲᱟᱝ ᱟᱨ ᱤᱥᱥᱚᱨᱟᱜ ᱥᱤᱸᱜᱟᱹ ᱥᱟᱰᱮ ᱟᱸᱡᱚᱢᱚᱜᱼᱟ ᱟᱨ ᱩᱱᱤ ᱫᱚ ᱥᱮᱨᱢᱟ ᱠᱷᱚᱱᱮ ᱟᱬᱜᱚᱱᱟ᱾ ᱚᱠᱚᱭ ᱠᱚ ᱯᱨᱚᱵᱷᱩ ᱨᱮ ᱯᱟᱹᱛᱭᱟᱹᱣ ᱠᱟᱛᱮ ᱠᱚ ᱜᱚᱡ ᱟᱠᱟᱱᱟ, ᱩᱱᱠᱩ ᱠᱚ ᱡᱤᱣᱮᱫ ᱨᱩᱣᱟᱹᱲ ᱢᱟᱲᱟᱝᱚᱜᱼᱟ᱾ ᱤᱱᱟᱹ ᱠᱟᱛᱮ ᱟᱵᱚ ᱡᱤᱣᱮᱫ ᱢᱮᱱᱟᱜ ᱦᱟᱛᱟᱲ ᱵᱚᱱ ᱠᱚ, ᱢᱮᱛᱟᱜ ᱢᱮ ᱜᱚᱡ ᱥᱟᱨᱮᱡ ᱠᱚᱫᱚ, ᱩᱱᱠᱩ ᱛᱩᱞᱩᱡ ᱨᱤᱢᱤᱞ ᱨᱮᱵᱚᱱ ᱟᱹᱛᱠᱤᱨ ᱨᱟᱠᱟᱵ ᱚᱪᱚᱜᱼᱟ, ᱡᱮᱢᱚᱱ ᱟᱵᱚ ᱫᱚ ᱦᱚᱭ ᱨᱮ ᱯᱨᱚᱵᱷᱩ ᱵᱚᱱ ᱫᱟᱨᱟᱢᱮ᱾ ᱱᱚᱝᱠᱟ ᱞᱮᱠᱟᱛᱮ ᱟᱵᱚ ᱫᱚ ᱡᱟᱣᱜᱮ ᱯᱨᱚᱵᱷᱩ ᱥᱟᱶ ᱛᱮᱵᱚᱱ ᱛᱟᱦᱮᱱᱟ᱾ ᱱᱚᱣᱟ ᱫᱚ ᱤᱥᱥᱚᱨᱟᱜ ᱡᱤᱣᱮᱫ ᱠᱟᱛᱷᱟ ᱠᱟᱱᱟ, ᱚᱠᱟᱴᱟᱜ ᱛᱮᱫᱚ ᱪᱟᱞᱟᱣᱮᱱ ᱫᱚᱢ ᱵᱚᱱ ᱪᱮᱫ ᱞᱮᱫᱟ᱾ ᱞᱟᱦᱟ ᱥᱮᱫ ᱛᱮᱦᱮᱧ ᱵᱚᱱ ᱧᱮᱞ ᱞᱟᱹᱜᱤᱫ ᱢᱤᱫ ᱫᱷᱟᱣ ᱚᱠᱟ ᱠᱚᱵᱚᱱ ᱧᱮᱞ ᱟᱠᱟᱫ ᱱᱤᱛ ᱦᱟᱹᱵᱤᱡ, ᱚᱱᱟ ᱢᱤᱫ ᱫᱚᱢ ᱤᱧ ᱨᱚᱲ ᱫᱚᱦᱲᱟᱭᱟ᱾ ᱱᱚᱰᱮ ᱱᱤᱛ ᱦᱟᱹᱵᱤᱡ ᱵᱚᱱ ᱧᱮᱞ ᱟᱠᱟᱫᱟ, ᱟᱵᱚ ᱚᱠᱚᱭ ᱫᱚ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱟᱠᱟᱱ, ᱢᱟᱹᱥᱤ ᱨᱮ ᱟᱵᱚ ᱵᱤᱥᱣᱟᱹᱥᱤ ᱠᱚᱣᱟᱜ ᱪᱮᱫ ᱟᱸᱥ ᱠᱟᱱᱟ᱾ ᱯᱟᱹᱦᱤᱞ ᱡᱤᱱᱤᱥ ᱵᱚᱱ ᱧᱮᱞ ᱞᱮᱫᱟ, ᱡᱤᱣᱮᱫ ᱨᱩᱣᱟᱹᱲᱚᱜ ᱨᱮ ᱟᱸᱥ ᱢᱮᱱᱟᱜ ᱛᱟᱵᱚᱱᱟ᱾ ᱟᱨ ᱪᱮᱫ ᱞᱮᱠᱟᱛᱮ ᱡᱤᱣᱮᱫ ᱨᱩᱣᱟᱹᱲᱚᱜ ᱨᱮ ᱟᱸᱥ ᱦᱮᱱᱟᱜᱼᱟ? ᱮᱱᱛᱮ ᱚᱠᱚᱭ ᱠᱚ ᱵᱷᱮᱜᱟᱨ ᱦᱩᱭ ᱛᱟᱭᱚᱢ, ᱱᱚᱣᱟ ᱫᱷᱟᱹᱨᱛᱤ ᱠᱷᱚᱡ ᱠᱚ ᱪᱟᱞᱟᱣ ᱟᱠᱟᱱ, ᱵᱷᱮᱜᱟᱨ ᱦᱩᱭ ᱛᱟᱭᱚᱢ ᱨᱮᱭᱟᱜ ᱩᱱᱠᱩᱣᱟᱜ ᱥᱛᱷᱤᱛᱤ ᱥᱮ ᱫᱚᱥᱟ ᱪᱮᱫ ᱠᱟᱱ ᱛᱟᱠᱚᱣᱟ? ᱱᱚᱰᱮ ᱵᱚᱱ ᱧᱮᱞ ᱞᱮᱫᱟ, ᱩᱱᱠᱩ ᱫᱚᱠᱚ ᱡᱟᱹᱯᱤᱫ ᱠᱟᱫᱟ᱾ ᱩᱱᱠᱩ ᱫᱚᱠᱚ ᱡᱟᱹᱯᱤᱫ ᱠᱟᱫᱟ᱾ ᱫᱚᱥᱟᱨᱟᱜ ᱡᱤᱱᱤᱥ ᱵᱚᱱ ᱧᱮᱞ ᱞᱮᱫᱟ, ᱡᱤᱣᱮᱫ ᱨᱩᱣᱟᱹᱲᱚᱜ ᱨᱮ ᱚᱠᱟᱴᱟᱜ ᱟᱸᱥ ᱦᱮᱱᱟᱜᱼᱟ, ᱚᱠᱚᱭ ᱫᱚᱠᱚ ᱥᱮᱱ ᱞᱟᱦᱟᱣ ᱟᱠᱟᱱ, ᱱᱚᱣᱟ ᱫᱷᱟᱹᱨᱛᱤ ᱠᱷᱚᱡ ᱠᱚ ᱵᱷᱮᱜᱟᱨ ᱦᱩᱭ ᱛᱟᱭᱚᱢ ᱨᱮᱭᱟᱜ ᱚᱠᱟᱴᱟᱜ ᱡᱟᱭᱜᱟ ᱠᱟᱱᱟ, ᱚᱠᱟᱴᱟᱜ ᱴᱷᱟᱹᱭ ᱠᱟᱱᱟ, ᱥᱛᱷᱟᱱ ᱠᱟᱱᱟ᱾ 4ᱟᱜ ᱦᱟᱹᱴᱤᱧ ᱨᱮᱭᱟᱜ 14 ᱠᱟᱹᱞᱤ ᱦᱚᱛᱮ ᱛᱮᱵᱚᱱ ᱪᱮᱫ ᱞᱮᱫᱟ ᱡᱮ ᱤᱥᱥᱚᱨ ᱫᱚ ᱡᱤᱥᱩ ᱨᱮ ᱡᱟᱹᱯᱤᱫ ᱟᱠᱟᱫ ᱠᱚ ᱩᱱᱤ ᱛᱩᱞᱩᱡ ᱟᱹᱜᱩ ᱨᱩᱣᱟᱹᱲ ᱠᱚᱣᱟ᱾ ᱢᱮᱛᱟᱜ ᱢᱮ, ᱚᱱᱟ ᱡᱟᱭᱜᱟ ᱫᱚ ᱪᱮᱫ ᱠᱟᱱᱟ? ᱡᱤᱥᱩ ᱨᱮ ᱢᱮᱱᱟᱜ ᱠᱚᱣᱟ᱾ ᱮᱱᱛᱮ ᱛᱤᱨᱮ ᱡᱤᱥᱩᱭᱮ ᱦᱤᱡᱩᱜᱼᱟ, ᱩᱱᱠᱩ ᱫᱚ ᱥᱚᱸᱜᱮ ᱥᱚᱸᱜᱮ ᱛᱮᱠᱚ ᱦᱮᱡ ᱨᱩᱣᱟᱹᱲᱚᱜᱼᱟ᱾ ᱢᱮᱛᱟᱜ ᱢᱮ, ᱡᱤᱥᱩ ᱨᱮ ᱢᱮᱱᱟᱜ ᱠᱚᱣᱟ᱾ ᱤᱥᱥᱚᱨ ᱫᱚ ᱡᱤᱥᱩ ᱨᱮ ᱡᱟᱹᱯᱤᱫ ᱟᱠᱟᱫ ᱠᱚ ᱩᱱᱤ ᱛᱩᱞᱩᱡ ᱟᱹᱜᱩ ᱨᱩᱣᱟᱹᱲ ᱠᱚᱣᱟ᱾ ᱢᱮᱛᱟᱜ ᱢᱮ, ᱡᱤᱥᱩ ᱴᱷᱮᱡ ᱩᱱᱠᱩ ᱫᱚ ᱢᱮᱱᱟᱜ ᱠᱚᱣᱟ᱾ ᱯᱟᱹᱦᱤᱞᱟᱜ ᱡᱤᱱᱤᱥ ᱵᱚᱱ ᱪᱮᱫ ᱞᱮᱫᱟ, ᱡᱤᱣᱮᱫ ᱨᱩᱣᱟᱹᱲᱚᱜ ᱨᱮ ᱟᱸᱥ᱾ ᱫᱚᱥᱟᱨᱟᱜ ᱡᱤᱱᱤᱥ ᱱᱚᱰᱮ ᱠᱷᱚᱡ ᱵᱚᱱ ᱪᱮᱫ ᱫᱟᱲᱮᱭᱟᱜᱼᱟ, ᱚᱱᱟ ᱫᱚ ᱠᱟᱱᱟ ᱨᱟᱠᱟᱵ ᱚᱪᱚ ᱨᱮ ᱟᱸᱥ᱾ ᱟᱵᱚᱣᱟᱜ ᱵᱷᱟᱹᱜᱟᱱ ᱟᱸᱥ ᱢᱤᱫᱴᱮᱡ ᱱᱚᱣᱟ ᱦᱚᱸ ᱠᱟᱱ ᱜᱮᱭᱟ ᱡᱮ ᱟᱵᱚ ᱫᱚᱵᱚᱱ ᱨᱟᱠᱟᱵ ᱚᱪᱚᱜᱼᱟ᱾ 4ᱟᱜ ᱦᱟᱹᱴᱤᱧ ᱨᱮᱭᱟᱜ 17 ᱠᱟᱹᱞᱤ ᱵᱚᱱ ᱯᱟᱲᱦᱟᱣ ᱞᱮᱠᱷᱟᱡ ᱚᱞ ᱟᱠᱟᱱᱟ, ᱤᱱᱟᱹ ᱠᱟᱛᱮ ᱟᱵᱚ ᱡᱤᱣᱮᱫ ᱢᱮᱱᱟᱜ ᱦᱟᱛᱟᱲ ᱵᱚᱱ ᱠᱚ, ᱢᱮᱛᱟᱜ ᱢᱮ ᱜᱚᱡ ᱥᱟᱨᱮᱡ ᱠᱚᱫᱚ, ᱩᱱᱠᱩ ᱛᱩᱞᱩᱡ ᱨᱤᱢᱤᱞ ᱨᱮᱵᱚᱱ ᱟᱹᱛᱠᱤᱨ ᱨᱟᱠᱟᱵ ᱚᱪᱚᱜᱼᱟ᱾ ᱪᱮᱫ ᱚᱞ ᱟᱠᱟᱱᱟ? ᱩᱱᱠᱩ ᱛᱩᱞᱩᱡ ᱨᱤᱢᱤᱞ ᱨᱮᱵᱚᱱ ᱟᱹᱛᱠᱤᱨ ᱨᱟᱠᱟᱵ ᱚᱪᱚᱜᱼᱟ᱾ ᱱᱚᱣᱟ ᱫᱚ ᱟᱪᱠᱟ ᱜᱮ ᱦᱩᱭᱩᱜᱼᱟ᱾ ᱯᱟᱹᱦᱤᱞ ᱡᱤᱱᱤᱥ ᱱᱚᱰᱮ ᱵᱚᱱ ᱪᱮᱫ ᱞᱮᱠᱷᱟᱡ, ᱱᱚᱣᱟ ᱫᱚ ᱟᱪᱠᱟ ᱜᱮ ᱦᱩᱭᱩᱜᱼᱟ᱾ ᱟᱪᱠᱟ ᱜᱮ ᱨᱤᱢᱤᱞ ᱨᱮᱵᱚᱱ ᱟᱹᱛᱠᱤᱨ ᱨᱟᱠᱟᱵ ᱚᱪᱚᱜᱼᱟ᱾ ᱢᱤᱫ ᱜᱷᱟᱹᱲᱤ ᱛᱮ ᱨᱟᱠᱟᱵᱚᱜᱼᱟ ᱵᱚᱱ᱾ ᱠᱚᱨᱤᱱᱛᱷ ᱠᱚ ᱞᱟᱹᱜᱤᱫ ᱯᱚᱞ ᱚᱯᱚᱥᱴᱚᱞᱟᱜ ᱯᱟᱹᱦᱤᱞ ᱪᱤᱴᱷᱤ ᱨᱮᱵᱚᱱ ᱯᱟᱲᱦᱟᱣ ᱞᱮᱠᱷᱟᱡ, ᱚᱱᱟ 15 ᱦᱟᱹᱴᱤᱧ ᱨᱮᱱᱟᱜ 51, 52 ᱠᱟᱹᱞᱤ, ᱯᱟᱹᱦᱤᱞ ᱠᱚᱨᱤᱱᱛᱷ 15 chapter, 51 and 52, 15 ᱦᱟᱹᱴᱤᱧ ᱨᱮᱭᱟᱜ 51 ᱠᱟᱹᱞᱤ ᱟᱨ 52 ᱠᱟᱹᱞᱤ ᱨᱮᱵᱚᱱ ᱯᱟᱲᱦᱟᱣ ᱞᱮᱠᱷᱟᱡ ᱱᱚᱝᱠᱟ ᱚᱞ ᱟᱠᱟᱱᱟ, ᱟᱸᱡᱚᱢ ᱯᱮ, ᱤᱧ ᱫᱚ ᱟᱯᱮ ᱢᱤᱫᱴᱮᱱ ᱩᱠᱩ ᱵᱷᱮᱫ ᱤᱧ ᱞᱟᱹᱭ ᱟᱯᱮ ᱠᱟᱱᱟ᱾ ᱥᱟᱱᱟᱢ ᱠᱚ ᱫᱚ ᱵᱟᱵᱚᱱ ᱜᱩᱡᱩᱜᱼᱟ, ᱢᱮᱱᱠᱷᱟᱱ ᱥᱟᱱᱟᱢ ᱠᱚ ᱜᱮᱵᱚᱱ ᱯᱷᱮᱨᱟᱣᱜᱼᱟ᱾ ᱪᱮᱫ ᱢᱮᱱᱫᱟ? ᱯᱷᱮᱨᱟᱣᱜᱼᱟ᱾ ᱨᱟᱠᱟᱵ ᱚᱪᱚ ᱵᱟᱵᱚᱫ ᱛᱮ ᱜᱟᱞᱢᱟᱨᱟᱣ ᱦᱩᱭᱩᱜ ᱠᱟᱱᱟ᱾ ᱤᱱᱟᱹ ᱠᱟᱛᱮ 52 ᱠᱟᱹᱞᱤ ᱨᱮ ᱚᱞ ᱠᱟᱱᱟ, ᱱᱚᱣᱟ ᱫᱚ ᱴᱩᱝ ᱜᱷᱩᱲᱤ ᱨᱮ ᱥᱮᱥ ᱥᱤᱸᱜᱟᱹ ᱥᱟᱰᱮ ᱠᱟᱛᱮ ᱢᱤᱫ ᱨᱤᱯᱤᱫ ᱨᱮᱜᱮ ᱦᱩᱭᱩᱜᱼᱟ, ᱢᱤᱫ ᱨᱤᱯᱤᱫ ᱨᱮᱜᱮ ᱦᱩᱭᱩᱜᱼᱟ᱾ ᱛᱤᱱᱟᱹᱜ ᱥᱚᱢᱚᱭ ᱞᱟᱜᱟᱜᱼᱟ? ᱢᱤᱫ ᱜᱷᱟᱹᱲᱤ᱾ ᱥᱤᱸᱜᱟᱹ ᱥᱟᱰᱮ ᱛᱚᱨᱟ ᱜᱮ ᱜᱚᱡ ᱠᱚᱫᱚ ᱵᱤᱧ ᱥᱮᱭᱟ ᱜᱮᱠᱚ ᱡᱤᱣᱮᱫ ᱵᱮᱨᱮᱫ ᱚᱪᱚᱜᱼᱟ ᱟᱨ ᱟᱵᱚ ᱦᱚᱸᱵᱚᱱ ᱯᱷᱮᱨᱟᱣᱟ᱾ ᱴᱩᱝ ᱜᱷᱩᱲᱤ ᱨᱮ ᱢᱤᱫ ᱨᱤᱯᱤᱫ ᱨᱮᱜᱮ ᱡᱩᱫᱤ ᱵᱚᱱ ᱥᱴᱟᱰᱤ ᱞᱮᱠᱷᱟᱡ, ᱚᱠᱟᱴᱟᱜ 1 ᱜᱷᱚᱱᱴᱟ ᱨᱮᱫᱚ 60 ᱢᱤᱱᱤᱴ ᱦᱩᱭᱩᱜ ᱠᱟᱱᱟ, 60 ᱢᱤᱱᱤᱴ ᱦᱩᱭᱩᱜ ᱠᱟᱱᱟ, ᱟᱨ 1 ᱢᱤᱱᱤᱴ ᱨᱮᱵᱚᱱ ᱵᱟᱰᱟᱭ ᱠᱟᱱ ᱠᱷᱟᱡ, ᱚᱱᱟ ᱨᱮᱭᱟᱜ ᱦᱤᱥᱟᱹᱵ ᱫᱚ 60 ᱥᱮᱠᱮᱱᱰ ᱦᱩᱭᱩᱜ ᱠᱟᱱᱟ᱾ ᱟᱨ 1 ᱥᱮᱠᱮᱱᱰ ᱨᱮᱭᱟᱜ ᱦᱚᱸ ᱡᱩᱫᱤ 10 ᱦᱟᱹᱴᱤᱧ ᱵᱚᱱ ᱵᱮᱱᱟᱣ ᱞᱮᱠᱷᱟᱡ, ᱚᱱᱟ 1 ᱥᱮᱠᱮᱱᱰ ᱨᱮᱭᱟᱜ ᱦᱚᱸ ᱮᱠᱟᱞ ᱛᱮ ᱚᱱᱟ 0 ᱯᱚᱭᱮᱱᱴ ᱛᱤᱱᱟᱹᱜ ᱪᱚ, ᱢᱤᱫ ᱜᱷᱟᱹᱲᱤ ᱛᱮ, 1 ᱥᱮᱠᱮᱱᱰ ᱦᱚᱸ ᱵᱟᱝ, ᱚᱱᱟ ᱠᱷᱚᱡ ᱦᱚᱸ ᱠᱚᱢ ᱥᱚᱢᱚᱭ ᱞᱟᱜᱟᱜᱼᱟ ᱟᱵᱚ ᱚᱠᱟᱴᱟᱜ ᱢᱮᱫ ᱵᱚᱱ ᱨᱤᱯᱤᱫᱮᱫ ᱠᱟᱱ, ᱟᱨ ᱤᱥᱚᱨᱟᱜ ᱠᱟᱛᱷᱟ ᱢᱮᱱᱫᱟᱭ, ᱢᱤᱫ ᱨᱤᱯᱤᱫ ᱨᱮᱜᱮ ᱨᱟᱠᱟᱵ ᱚᱪᱚ ᱨᱮᱭᱟᱜ ᱚᱠᱟᱴᱟᱜ ᱜᱷᱚᱴᱱᱟ ᱦᱩᱭᱩᱜᱼᱟ, ᱚᱱᱟ ᱫᱚ ᱦᱩᱭᱩᱜᱼᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱜᱚᱥᱯᱮᱞ ᱚᱯᱷ ᱞᱩᱠ, ᱚᱱᱟ 17 ᱦᱟᱹᱴᱤᱧ ᱨᱮᱭᱟᱜ 34 ᱠᱟᱹᱞᱤ ᱟᱨ 34 ᱠᱟᱹᱞᱤ ᱠᱷᱚᱡ 36 ᱠᱟᱹᱞᱤ ᱦᱟᱹᱵᱤᱡ᱾ ᱞᱩᱠᱟ 17 ᱚᱫᱷᱭᱟᱭ ᱨᱮᱭᱟᱜ 34 ᱠᱷᱚᱡ 36 ᱠᱟᱹᱞᱤ ᱦᱟᱹᱵᱤᱡ, 34 ᱴᱩ 36᱾ ᱪᱮᱫ ᱚᱞ ᱠᱟᱱᱟ ᱚᱸᱰᱮ? ᱤᱥᱚᱨᱟᱜ ᱠᱟᱛᱷᱟ ᱨᱮ ᱚᱠᱟᱴᱟᱜ ᱚᱞᱚᱜᱚᱜ ᱠᱟᱱᱟ, ᱢᱮᱱᱫᱟᱭ, "ᱤᱧᱤᱧ ᱢᱮᱛᱟ ᱯᱮ ᱠᱟᱱᱟ, ᱚᱱᱟ ᱧᱤᱫᱟᱹ ᱨᱮ ᱵᱟᱨ ᱦᱚᱲ ᱢᱤᱫ ᱯᱟᱨᱠᱚᱢ ᱨᱮᱠᱤᱱ ᱛᱟᱦᱮᱱᱟ, ᱢᱤᱫᱴᱮᱱ ᱫᱚᱭ ᱤᱫᱤ ᱚᱪᱚᱜᱼᱟ ᱟᱨ ᱮᱴᱟᱜᱤᱡ ᱫᱚᱭ ᱵᱟᱹᱜᱤ ᱦᱚᱴᱚ ᱚᱪᱚᱜᱼᱟ᱾ ᱵᱟᱨᱭᱟ ᱢᱟᱹᱭᱡᱤᱣ ᱢᱤᱫ ᱡᱟᱱᱛᱮ ᱨᱮᱠᱤᱱ ᱨᱤᱫᱟ᱾" ᱪᱮᱫ ᱪᱚ ᱯᱟᱥᱮᱡ ᱠᱤᱱ ᱨᱤᱫ ᱮᱫ ᱠᱟᱱᱟ, ᱡᱟᱱᱛᱮ ᱨᱮᱠᱤᱱ ᱨᱤᱫᱟ᱾ ᱢᱤᱫ ᱫᱚᱭ ᱤᱫᱤ ᱚᱪᱚᱜᱼᱟ ᱟᱨ ᱮᱴᱟᱜᱤᱡ ᱫᱚᱭ ᱵᱟᱹᱜᱤ ᱦᱚᱴᱚ ᱚᱪᱚᱜᱼᱟ᱾ ᱠᱷᱮᱛ ᱨᱮ ᱵᱟᱨ ᱦᱚᱲ ᱠᱤᱱ ᱠᱟᱹᱢᱤᱭᱟ, ᱢᱤᱫ ᱫᱚᱭ ᱤᱫᱤ ᱚᱪᱚᱜᱼᱟ ᱟᱨ ᱮᱴᱟᱜᱤᱡ ᱫᱚᱭ ᱵᱟᱹᱜᱤ ᱦᱚᱴᱚ ᱚᱪᱚᱜᱼᱟ᱾ ᱟᱹᱰᱤ ᱦᱟᱦᱟᱲᱟ ᱡᱤᱱᱤᱥ ᱦᱩᱭᱩᱜ ᱞᱟᱹᱜᱤᱫ, ᱚᱠᱟᱴᱟᱜ ᱦᱩᱫᱤᱥ ᱜᱮ ᱵᱟᱢ ᱦᱩᱫᱤᱥ ᱠᱟᱫᱟ, ᱚᱱᱠᱟᱱᱟᱜ ᱜᱷᱚᱴᱚᱱᱟ ᱦᱩᱭᱩᱜᱼᱟ᱾ ᱯᱟᱥᱮᱡ ᱟᱵᱚ ᱫᱚᱵᱚᱱ ᱢᱮᱱᱟ, "ᱱᱚᱣᱟ ᱤᱧ ᱪᱤᱠᱟᱭᱮᱫ ᱠᱟᱱ ᱛᱟᱦᱮᱱᱟ, ᱦᱟᱱᱟ ᱤᱧ ᱪᱤᱠᱟᱭᱮᱫ ᱠᱟᱱ ᱛᱟᱦᱮᱱᱟ᱾" ᱟᱪᱠᱟ ᱜᱮ ᱯᱟᱥᱮᱡ ᱚᱠᱚᱭ ᱥᱟᱶᱛᱮᱢ ᱛᱟᱲᱟᱢ ᱤᱫᱤᱭᱮᱫᱟ, ᱢᱤᱫᱴᱮᱡ ᱫᱚ ᱨᱟᱠᱟᱵ ᱱᱟᱭ, ᱢᱤᱫᱴᱮᱡ ᱫᱚ ᱟᱢ ᱫᱚᱢ ᱛᱟᱦᱮᱸᱭᱮᱱᱟ᱾ ᱚᱱᱠᱟ ᱦᱚᱸ ᱦᱩᱭ ᱫᱟᱲᱮᱭᱟᱜᱼᱟ᱾ ᱥᱮ ᱟᱢ ᱯᱟᱹᱛᱭᱟᱹᱜ ᱠᱟᱱ ᱠᱷᱟᱡ ᱡᱤᱥᱩ ᱨᱮ, ᱟᱢᱮᱢ ᱨᱟᱠᱟᱵ ᱚᱪᱚᱭᱮᱱᱟ ᱟᱨ ᱩᱱᱤ ᱦᱚᱲ ᱫᱚ ᱧᱮᱞᱮᱫ ᱢᱮᱭᱟᱭ, "ᱳ, ᱚᱠᱟᱛᱮ, ᱚᱠᱟᱛᱮ ᱦᱳ?" ᱟᱹᱰᱤ, ᱟᱹᱰᱤ ᱞᱟᱸᱫᱟ ᱞᱟᱸᱫᱟ ᱡᱤᱱᱤᱥ ᱦᱩᱭᱩᱜᱼᱟ᱾ ᱢᱮᱱᱠᱷᱟᱱ ᱱᱚᱣᱟ ᱫᱚ ᱟᱹᱰᱤ ᱫᱩᱠ ᱨᱮᱭᱟᱜ ᱡᱤᱱᱤᱥ ᱦᱩᱭᱩᱜᱼᱟ᱾ ᱡᱟᱦᱟᱸᱭ ᱡᱩᱫᱤ ᱵᱟᱭ ᱯᱟᱹᱛᱭᱟᱹᱜ ᱠᱟᱱ ᱠᱷᱟᱡ ᱡᱤᱥᱩ ᱨᱮ, ᱩᱱᱤ ᱫᱚ ᱱᱚᱣᱟ ᱨᱟᱹᱥᱠᱟᱹ, ᱱᱚᱣᱟ ᱨᱮᱭᱟᱜ ᱟᱴᱠᱟᱨ ᱫᱚ ᱵᱟᱭ ᱧᱟᱢ ᱫᱟᱲᱮᱭᱟᱜᱼᱟ᱾ ᱟᱫᱚ ᱱᱚᱝᱠᱟᱱᱟᱜ ᱥᱚᱢᱚᱭ ᱦᱤᱡᱩᱜ ᱞᱟᱹᱜᱤᱫᱚᱜ ᱠᱟᱱᱟ᱾ ᱟᱫᱚ ᱱᱚᱣᱟ ᱫᱚ ᱟᱪᱠᱟ ᱜᱮ ᱦᱩᱭᱩᱜᱼᱟ᱾ ᱨᱟᱠᱟᱵ ᱚᱪᱚ ᱫᱚ ᱟᱪᱠᱟ ᱜᱮ, ᱢᱤᱫ ᱨᱤᱯᱤᱫ ᱨᱮᱜᱮ ᱦᱩᱭᱩᱜᱼᱟ᱾ ᱫᱚᱥᱟᱨᱟᱜ ᱡᱤᱱᱤᱥ, ᱨᱟᱠᱟᱵ ᱚᱪᱚ ᱫᱚ ᱵᱟᱪᱷᱟᱣ ᱟᱠᱟᱱ ᱠᱚ ᱞᱟᱹᱜᱤᱫ ᱜᱮ ᱦᱩᱭᱩᱜᱼᱟ᱾ ᱱᱚᱣᱟ ᱢᱤᱫᱴᱮᱡ ᱟᱨᱦᱚᱸ ᱦᱩᱫᱤᱥ ᱨᱮᱭᱟᱜ ᱠᱟᱛᱷᱟ ᱠᱟᱱᱟ᱾ ᱪᱮᱫ ᱡᱚᱛᱚ ᱦᱚᱲ ᱜᱮᱵᱚᱱ ᱨᱟᱠᱟᱵᱚᱜᱼᱟ? ᱵᱟᱝ᱾ ᱮᱠᱮᱱ ᱚᱠᱚᱭ ᱵᱟᱪᱷᱟᱣ ᱟᱠᱟᱱ ᱠᱚ, ᱮᱠᱮᱱ ᱩᱱᱠᱩ ᱜᱮᱠᱚ ᱨᱟᱠᱟᱵ ᱚᱪᱚᱜᱼᱟ᱾ ᱡᱩᱫᱤ ᱱᱚᱰᱮ ᱵᱚᱱ ᱯᱟᱲᱦᱟᱣ ᱞᱮᱠᱷᱟᱡ, ᱯᱩᱱᱟᱜ ᱦᱟᱹᱴᱤᱧ ᱨᱮᱭᱟᱜ ᱛᱷᱮᱥᱟᱞᱳᱱᱤᱠᱤ ᱠᱚ ᱪᱤᱴᱷᱤ, ᱯᱚᱞ ᱟᱯᱚᱥᱴᱚᱞᱟᱜ ᱯᱟᱹᱦᱤᱞ ᱪᱤᱴᱷᱤ, ᱚᱱᱟ ᱯᱩᱱᱟᱜ ᱦᱟᱹᱴᱤᱧ ᱨᱮᱭᱟᱜ 17 ᱠᱟᱹᱞᱤ ᱨᱮᱵᱚᱱ ᱯᱟᱲᱦᱟᱣ ᱞᱮᱠᱷᱟᱡ, ᱚᱱᱟ ᱵᱟᱨ ᱵᱟᱨ ᱢᱮᱱᱫᱟᱭ, ᱢᱮᱱᱫᱟᱭ, ᱤᱱᱟᱹ ᱠᱟᱛᱮ ᱟᱵᱚ ᱡᱤᱣᱮᱫ ᱢᱮᱱᱟᱜ ᱦᱟᱛᱟᱲ ᱵᱚᱱ ᱠᱚ, ᱟᱵᱚ ᱫᱚ ᱦᱚᱭ ᱨᱮ ᱯᱨᱚᱵᱷᱩ ᱵᱚᱱ ᱫᱟᱨᱟᱢᱮ᱾ ᱱᱚᱝᱠᱟ ᱞᱮᱠᱟᱛᱮ ᱟᱵᱚ ᱫᱚ ᱡᱟᱣᱜᱮ ᱯᱨᱚᱵᱷᱩ ᱥᱟᱶᱛᱮ ᱵᱚᱱ ᱛᱟᱦᱮᱱᱟ᱾ ᱟᱵᱚ ᱢᱚᱛᱞᱚᱵ ᱪᱮᱫ ᱠᱟᱱᱟ? ᱚᱱᱟ ᱨᱮᱭᱟᱜ ᱢᱟᱱᱮ ᱠᱟᱱᱟ ᱡᱮ ᱯᱚᱞ ᱟᱯᱚᱥᱴᱚᱞ ᱫᱚ ᱟᱡ ᱥᱟᱶ ᱥᱟᱶᱛᱮ ᱩᱱᱠᱩ ᱵᱤᱥᱣᱟᱹᱥᱤ ᱠᱚ, ᱚᱠᱚᱭ ᱫᱚ ᱡᱤᱥᱩ ᱢᱟᱥᱤᱭᱟᱜ ᱫᱚᱥᱟᱨ ᱫᱷᱟᱣ ᱛᱮ ᱱᱚᱣᱟ ᱫᱷᱟᱹᱨᱛᱤ ᱨᱮ ᱦᱤᱡᱩᱜ ᱨᱮᱭᱟᱜ ᱨᱮᱠᱚ ᱯᱟᱹᱛᱭᱟᱹᱣ ᱟᱠᱟᱱ ᱟᱨ ᱟᱠᱚᱣᱟᱜ ᱠᱟᱹᱭ ᱠᱷᱚᱡ ᱠᱚ ᱪᱷᱟᱰᱟᱣ ᱦᱚᱪᱚ ᱟᱠᱟᱱ, ᱵᱟᱧᱪᱟᱣ ᱠᱚ ᱧᱟᱢ ᱟᱠᱟᱫ, ᱥᱚᱱᱚᱛ ᱡᱤᱭᱚᱱ ᱠᱚ ᱠᱷᱮᱢᱟᱣᱮᱫ ᱠᱟᱱ, ᱟᱵᱚ ᱢᱮᱛᱟᱜ ᱢᱮ ᱚᱠᱚᱭ ᱵᱟᱧᱪᱟᱣ ᱠᱚ ᱧᱟᱢ ᱟᱠᱟᱫ᱾ ᱡᱤᱥᱩ ᱫᱚ ᱡᱚᱛᱚ ᱦᱚᱲ ᱠᱚ ᱞᱟᱹᱜᱤᱫ ᱫᱚ ᱵᱟᱭ ᱦᱤᱡᱩᱜ ᱠᱟᱱᱟ᱾ ᱡᱤᱥᱩ ᱫᱚ ᱩᱱᱠᱩ ᱞᱟᱹᱜᱤᱫ ᱦᱤᱡᱩᱜ ᱠᱟᱱᱟᱭ, ᱚᱠᱚᱭ ᱫᱚ ᱤᱥᱚᱨᱟᱜ ᱫᱟᱭᱟ ᱦᱚᱛᱮᱛᱮ, ᱤᱥᱚᱨᱟᱜ ᱚᱱᱩᱜᱨᱚᱦ ᱦᱚᱛᱮᱛᱮ ᱵᱟᱧᱪᱟᱣ ᱠᱚ ᱧᱟᱢ ᱟᱠᱟᱫᱟ᱾ ᱢᱮᱛᱟᱜ ᱢᱮ, ᱤᱠᱟᱹ ᱠᱚ ᱧᱟᱢ ᱟᱠᱟᱫᱟ᱾ ᱩᱱᱠᱩ ᱜᱮ ᱤᱥᱚᱨ ᱦᱚᱛᱮ ᱛᱮᱠᱚ ᱡᱟᱱᱟᱢ ᱟᱠᱟᱱᱟ, ᱟᱠᱚᱣᱟᱜ ᱠᱩᱨᱩᱢᱩᱴᱩ ᱛᱮᱫᱚ ᱵᱟᱝ᱾ ᱡᱚᱦᱚᱱᱮ ᱚᱞ ᱠᱟᱫ ᱵᱷᱟᱜᱮ ᱥᱚᱢᱵᱟᱫ, ᱡᱚᱦᱚᱱᱮ ᱚᱞ ᱠᱟᱫ ᱞᱮᱠᱟ ᱵᱷᱟᱜᱮ ᱥᱚᱢᱵᱟᱫ, ᱵᱷᱟᱜᱮ ᱥᱚᱢᱵᱟᱫ ᱡᱚᱦᱚᱱᱮ ᱚᱞ ᱠᱟᱫ ᱞᱮᱠᱟ, ᱚᱱᱟ ᱯᱟᱹᱦᱤᱞ ᱦᱟᱹᱴᱤᱧ ᱨᱮᱭᱟᱜ 12 ᱟᱨ 13 ᱠᱟᱹᱞᱤ ᱨᱮ ᱟᱹᱰᱤ ᱥᱟᱯᱷᱟ ᱥᱟᱹᱯᱷᱤ ᱚᱞ ᱠᱟᱱᱟ, ᱢᱮᱱᱠᱷᱟᱱ ᱩᱱᱤ ᱠᱚ ᱟᱛᱟᱝ ᱠᱮᱫᱮ ᱦᱚᱲ ᱠᱚ, ᱚᱠᱚᱭ ᱫᱚ ᱩᱱᱤᱭᱟᱜ ᱧᱩᱛᱩᱢ ᱨᱮᱠᱚ ᱯᱟᱹᱛᱭᱟᱹᱣ ᱠᱟᱱ, ᱩᱱᱤ ᱫᱚ ᱩᱱᱠᱩ ᱥᱟᱱᱟᱢ ᱠᱚ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱟᱹᱭᱫᱟᱹᱨᱤᱭᱮ ᱮᱢᱟᱫ ᱠᱚᱣᱟ᱾ ᱤᱱᱟᱹ ᱠᱟᱛᱮ 13 ᱠᱟᱹᱞᱤ ᱢᱮᱱᱫᱟᱭ, ᱩᱱᱠᱩ ᱚᱠᱚᱭ ᱵᱟᱝ ᱫᱚ ᱢᱟᱭᱟᱢ ᱠᱷᱚᱱ, ᱵᱟᱝ ᱫᱚ ᱦᱚᱲᱢᱚ ᱨᱮᱭᱟᱜ ᱨᱤᱡ ᱨᱚᱝ ᱠᱷᱚᱱ, ᱨᱤᱡ ᱠᱷᱚᱱ, ᱟᱨ ᱵᱟᱝ ᱫᱚ ᱢᱟᱱᱣᱟᱣᱟᱜ ᱢᱮᱱ ᱡᱚᱝᱟᱜ ᱠᱷᱚᱱ ᱠᱚ ᱡᱟᱱᱟᱢ ᱟᱠᱟᱱ, ᱢᱮᱱᱠᱷᱟᱱ ᱤᱥᱥᱚᱨ ᱟᱡᱛᱮ ᱠᱷᱚᱱ ᱜᱮ ᱩᱱᱠᱩ ᱜᱮ ᱟᱹᱭᱫᱟᱹᱨᱤ ᱮ ᱮᱢᱟᱫ ᱠᱚᱣᱟ᱾ ᱱᱚᱰᱮ ᱡᱟᱱᱟᱢ ᱟᱠᱟᱱ ᱵᱟᱨᱮᱛᱮ ᱡᱩᱫᱤ ᱵᱚᱱ ᱜᱟᱞᱢᱟᱨᱟᱣ ᱞᱮᱠᱷᱟᱡ ᱪᱮᱫ ᱠᱟᱱᱟ? ᱡᱟᱱᱟᱢ ᱟᱠᱟᱱ ᱢᱮᱛᱟᱜ ᱢᱮ ᱚᱠᱚᱭ ᱢᱟᱹᱥᱤ ᱨᱮᱱ ᱠᱚ ᱦᱩᱭᱩᱜ ᱠᱟᱱ, ᱤᱥᱥᱚᱨ ᱨᱮᱱ ᱯᱚᱨᱡᱟ ᱦᱩᱭᱩᱜ ᱨᱮᱭᱟᱜ, ᱤᱥᱥᱚᱨ ᱨᱮᱱ ᱜᱤᱫᱽᱨᱟᱹ, ᱤᱥᱥᱚᱨ ᱨᱮᱱ ᱦᱚᱲ ᱦᱩᱭᱩᱜ ᱨᱮᱭᱟᱜ ᱚᱠᱟᱴᱟᱜ ᱠᱚ ᱫᱟᱹᱵᱤᱭᱮᱫ ᱠᱟᱱ, ᱥᱮ ᱢᱮᱛᱟᱜ ᱢᱮ ᱢᱟᱹᱥᱤᱦᱤ, ᱤᱥᱟᱹᱭᱚᱜ ᱨᱮᱭᱟᱜ ᱫᱟᱹᱵᱤᱭᱮᱫ ᱠᱟᱱ ᱦᱚᱲ ᱫᱚ ᱯᱮ ᱞᱮᱠᱟᱛᱮ ᱩᱱᱠᱩ ᱫᱚ ᱵᱷᱩᱞ ᱨᱮ ᱢᱮᱱᱟᱜ ᱠᱚᱣᱟ᱾ ᱢᱮᱛᱟᱜ ᱢᱮ, ᱚᱱᱟ ᱫᱷᱟᱨᱟ ᱛᱮᱫᱚ ᱩᱱᱠᱩ ᱫᱚ ᱥᱮᱨᱢᱟ ᱨᱟᱡᱽ ᱨᱮᱫᱚ ᱵᱟᱠᱚ ᱵᱚᱞᱚ ᱫᱟᱲᱮᱭᱟᱜᱼᱟ᱾ ᱚᱱᱠᱟ ᱞᱮᱠᱟᱛᱮ ᱩᱱᱠᱩ ᱫᱚ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱟᱹᱭᱫᱟᱹᱨᱤ ᱫᱚ ᱵᱟᱠᱚ ᱧᱟᱢ ᱮᱫᱟ᱾ ᱟᱨ ᱚᱱᱟ ᱯᱮ ᱞᱮᱠᱟᱱᱟᱜ ᱪᱮᱫ ᱠᱟᱱᱟ? ᱱᱚᱰᱮ ᱯᱮ ᱫᱷᱟᱨᱟ ᱚᱞ ᱟᱠᱟᱱᱟ, ᱯᱮ ᱞᱮᱠᱟᱱᱟᱜ ᱫᱷᱟᱨᱟ ᱱᱚᱰᱮ ᱵᱚᱱ ᱧᱟᱢ ᱮᱫᱟ᱾ ᱚᱠᱟᱴᱟᱜ ᱡᱟᱱᱟᱢ, ᱚᱱᱟ ᱞᱮᱠᱟᱛᱮ ᱡᱟᱱᱟᱢ ᱞᱮᱱᱠᱷᱟᱱ ᱚᱱᱟ ᱫᱚ ᱤᱥᱥᱚᱨ ᱥᱮᱫ ᱠᱷᱚᱱ ᱡᱟᱱᱟᱢ ᱫᱚ ᱵᱟᱝ ᱦᱩᱭᱩᱜ ᱠᱟᱱᱟ, ᱥᱮ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱟᱹᱭᱫᱟᱹᱨᱤ ᱫᱚ ᱵᱟᱭ ᱮᱢᱚᱜ ᱠᱟᱱᱟ᱾ ᱪᱮᱫ ᱪᱮᱫ ᱠᱚ ᱠᱟᱱᱟ ᱚᱱᱟ ᱫᱚ? ᱢᱟᱭᱟᱢ ᱠᱷᱚᱱᱟᱜ ᱡᱟᱱᱟᱢ, ᱦᱚᱲᱢᱚ ᱨᱮᱭᱟᱜ ᱨᱤᱡ ᱠᱷᱚᱱ ᱡᱟᱱᱟᱢ, ᱟᱨ ᱢᱟᱱᱣᱟᱣᱟᱜ ᱢᱮᱱ ᱡᱚᱝ ᱠᱷᱚᱱ᱾ ᱪᱮᱫ ᱠᱟᱱᱟ ᱱᱚᱣᱟ ᱫᱚ? ᱢᱟᱭᱟᱢ ᱠᱷᱚᱱ, ᱢᱮᱛᱟᱜ ᱢᱮ, ᱤᱧ ᱜᱷᱟᱨᱚᱸᱡᱽ ᱨᱮᱱ ᱠᱚᱣᱟᱜ ᱯᱟᱹᱛᱭᱟᱹᱣ ᱛᱮ ᱤᱧᱟᱹᱜ ᱵᱟᱧᱪᱟᱣ ᱫᱚ ᱛᱤᱥ ᱨᱮᱜᱮ ᱵᱟᱝ ᱦᱩᱭ ᱫᱟᱲᱮᱭᱟᱜᱼᱟ᱾ ᱢᱟᱱ ᱞᱤᱭᱟ, ᱤᱧ ᱵᱟᱵᱟ ᱯᱟᱥᱴᱚᱨ ᱠᱟᱱᱟᱭ ᱟᱨ ᱤᱧ ᱢᱮᱱᱫᱟ, "ᱳ, ᱵᱟᱵᱟ ᱢᱟ ᱯᱟᱥᱴᱚᱨ ᱠᱟᱱᱟᱭ, ᱩᱱᱤ ᱢᱟ ᱥᱮᱣᱟᱭᱮᱫ ᱠᱟᱱᱟᱭ, ᱚᱱᱟ ᱤᱭᱟᱹᱛᱮ ᱤᱧ ᱦᱚᱸ ᱥᱮᱨᱢᱟ ᱨᱟᱡᱽ ᱨᱮᱧ ᱵᱚᱞᱚᱜᱼᱟ, ᱤᱧ ᱦᱚᱸᱧ ᱢᱟᱹᱥᱤᱦᱤ ᱠᱟᱱ ᱜᱤᱭᱟᱹᱧ", ᱚᱱᱟ ᱫᱚ ᱵᱟᱝ ᱦᱩᱭ ᱫᱟᱲᱮᱭᱟᱜᱼᱟ᱾ ᱢᱟᱭᱟᱢ ᱨᱮᱭᱟᱜ ᱚᱠᱟᱴᱟᱜ ᱨᱤᱥᱛᱟ ᱠᱟᱱᱟ, ᱠᱷᱟᱱᱫᱟᱱᱤ ᱨᱤᱥᱛᱟ ᱠᱟᱱᱟ, ᱚᱱᱟ ᱟᱫᱷᱟᱨ ᱛᱮᱫᱚ ᱟᱵᱚ ᱫᱚ ᱵᱟᱧᱪᱟᱣ ᱫᱚ ᱵᱟᱵᱚᱱ ᱧᱟᱢ ᱫᱟᱲᱮᱭᱟᱜᱼᱟ᱾ ᱦᱚᱲᱢᱚ ᱨᱮᱭᱟᱜ ᱨᱤᱡ ᱠᱷᱚᱱ, ᱚᱱᱟ ᱨᱮᱭᱟᱜ ᱢᱟᱱᱮ ᱪᱮᱫ ᱠᱟᱱᱟ? ᱦᱚᱲᱢᱚ ᱨᱮᱭᱟᱜ ᱠᱟᱹᱢᱤ, ᱦᱚᱲᱢᱚ ᱨᱮᱭᱟᱜ ᱠᱷᱟᱴᱟᱣ᱾ ᱯᱟᱥᱮᱡ ᱨᱮᱸᱜᱮᱡ ᱦᱚᱲ ᱡᱚᱢ ᱚᱪᱚ ᱠᱚ ᱞᱟᱹᱜᱤᱫ ᱵᱚᱱ ᱠᱩᱨᱩᱢᱩᱴᱩᱭᱮᱫᱟ ᱦᱚᱲᱢᱚ ᱥᱮᱫ ᱞᱮᱠᱟᱛᱮ᱾ ᱦᱚᱲᱢᱚ ᱛᱮ ᱯᱟᱥᱮᱡ ᱛᱤᱱᱟᱹᱜ ᱥᱟᱺᱜᱤᱧ ᱪᱚ ᱵᱚᱱ ᱛᱟᱲᱟᱢ ᱤᱫᱤᱭᱮᱫᱟ ᱥᱮ ᱢᱮᱦᱱᱚᱛ ᱫᱟ, ᱠᱷᱟᱴᱟᱜ ᱠᱟᱱᱟ ᱵᱚᱱ, ᱟᱨ ᱵᱚᱱ ᱦᱩᱫᱤᱥ ᱫᱟ, "ᱳ, ᱚᱱᱮ ᱪᱚ ᱤᱧ ᱴᱷᱮᱡ, ᱤᱧ ᱫᱚᱧ ᱢᱟᱹᱥᱤᱦᱤ ᱠᱟᱱᱟ᱾" ᱢᱟᱹᱥᱤᱦᱤ ᱦᱩᱭᱩᱜ ᱨᱮᱭᱟᱜ ᱟᱹᱭᱫᱟᱹᱨᱤ, ᱤᱥᱥᱚᱨ ᱨᱮᱱ ᱦᱚᱯᱚᱱ ᱦᱩᱭᱩᱜ ᱨᱮᱭᱟᱜ ᱟᱹᱭᱫᱟᱹᱨᱤ ᱪᱮᱫ ᱤᱭᱟᱹᱛᱮ? ᱠᱷᱟᱴᱟᱣ ᱤᱭᱟᱹᱛᱮ, ᱠᱟᱹᱢᱤ ᱤᱭᱟᱹᱛᱮ, ᱟᱹᱰᱤ ᱡᱟᱹᱥᱛᱤᱧ ᱢᱮᱦᱱᱚᱛ ᱫᱟ, ᱚᱱᱟ ᱤᱭᱟᱹᱛᱮ ᱦᱚᱲᱢᱚ ᱠᱷᱚᱱ ᱤᱧ ᱠᱩᱨᱩᱢᱩᱴᱩ ᱟᱠᱟᱫᱟ᱾ ᱦᱚᱲᱢᱚ ᱨᱮᱭᱟᱜ ᱨᱤᱡ ᱠᱷᱚᱱ ᱡᱟᱱᱟᱢᱚᱜ ᱛᱮᱫᱚ ᱟᱵᱚ ᱫᱚ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱟᱹᱭᱫᱟᱹᱨᱤ ᱫᱚ ᱵᱟᱵᱚᱱ ᱧᱟᱢ ᱮᱫᱟ᱾ ᱛᱮᱥᱟᱨᱟᱜ ᱡᱤᱱᱤᱥ, ᱢᱟᱱᱣᱟᱣᱟᱜ ᱢᱮᱱ ᱡᱚᱝ ᱠᱷᱚᱱ᱾ ᱱᱚᱣᱟ ᱫᱚ ᱪᱮᱫ ᱠᱟᱱᱟ? ᱡᱟᱦᱟᱸᱭ ᱥᱚᱨᱚᱥ ᱢᱟᱱᱚᱛᱟᱱ ᱦᱚᱲᱟᱜ ᱢᱮᱱ ᱡᱚᱝ ᱛᱮᱦᱚᱸ ᱵᱟᱧᱪᱟᱣ ᱫᱚ ᱵᱟᱹᱱᱩᱜᱼᱟ᱾ ᱟᱫᱚᱢ ᱜᱷᱩᱲᱤ ᱨᱮ ᱯᱟᱥᱮᱡ ᱵᱚᱱ ᱟᱸᱡᱚᱢ ᱵᱟᱲᱟ ᱟᱠᱟᱫᱟ, ᱦᱚᱲ ᱠᱚ ᱢᱮᱱᱟ, "ᱳ, ᱩᱱᱤ ᱪᱚ ᱤᱧᱟᱹᱜ ᱵᱚᱦᱚᱜ ᱪᱚᱴ ᱨᱮ ᱛᱤ ᱪᱟᱯᱚ ᱠᱟᱛᱮ ᱤᱧᱮ ᱢᱮᱛᱟᱫᱤᱧᱟ ᱡᱮ, ᱫᱩ, ᱱᱤᱛᱚᱜ ᱫᱚ ᱟᱢᱮᱢ ᱤᱠᱟᱹ ᱥᱟᱯᱷᱟᱭᱮᱱᱟ, ᱟᱢᱟᱜ ᱤᱠᱟᱹ ᱫᱚ ᱥᱟᱯᱷᱟᱭᱮᱱ ᱛᱟᱢᱟ᱾" ᱢᱟᱱᱣᱟᱣᱟᱜ ᱨᱚᱲ ᱛᱮ ᱡᱟᱦᱟᱱ ᱛᱤᱱᱟᱹᱜ ᱢᱟᱨᱟᱝ ᱦᱚᱲ ᱠᱟᱱᱮ, ᱡᱟᱦᱟᱱ ᱛᱤᱱᱟᱹᱜ ᱥᱚᱱᱚᱛ ᱦᱚᱲ ᱠᱟᱱᱮ, ᱡᱟᱦᱟᱸᱭ ᱢᱟᱱᱣᱟᱣᱟᱜ ᱢᱮᱱ ᱡᱚᱝ ᱛᱮᱫᱚ ᱵᱟᱧᱪᱟᱣ ᱫᱚ ᱵᱟᱹᱱᱩᱜᱼᱟ᱾ ᱡᱩᱫᱤ ᱩᱱᱤᱭᱟᱜ ᱨᱚᱲ ᱨᱮ, ᱩᱱᱤᱭᱟᱜ ᱠᱟᱹᱢᱤ ᱨᱮ, ᱩᱱᱤᱭᱟᱜ ᱛᱤ ᱨᱮᱵᱚᱱ ᱵᱷᱚᱨᱥᱟᱜ ᱠᱟᱱ ᱠᱷᱟᱡ, ᱟᱨ ᱤᱥᱥᱚᱨ ᱨᱮᱫᱚ ᱵᱟᱵᱚᱱ ᱵᱷᱚᱨᱥᱟᱜ ᱠᱟᱱᱟ, ᱤᱥᱥᱚᱨᱟᱜ ᱠᱟᱛᱷᱟ ᱨᱮ ᱵᱟᱵᱚᱱ ᱵᱷᱚᱨᱥᱟᱜ ᱠᱟᱱᱟ, ᱡᱤᱥᱩ ᱢᱟᱹᱥᱤᱭᱟᱜ ᱜᱩᱡᱩᱜ ᱟᱨ ᱩᱱᱤ ᱠᱟᱹᱭ ᱞᱟᱹᱜᱤᱫ ᱛᱮ ᱚᱠᱟᱴᱟᱜ ᱪᱤᱠᱟᱹᱣ ᱠᱷᱟᱡ, ᱚᱱᱟ ᱨᱮ ᱵᱟᱝ ᱵᱷᱚᱨᱥᱟ ᱠᱟᱛᱮ ᱦᱚᱲᱟᱜ ᱢᱮᱱ ᱛᱮ ᱡᱩᱫᱤ ᱵᱚᱱ ᱟᱥᱚᱜ ᱠᱟᱱᱟ ᱡᱮ ᱢᱟᱹᱥᱤᱦᱤ ᱠᱟᱱᱟ ᱵᱚᱱ, ᱤᱥᱟᱹᱭ ᱠᱟᱱᱟ ᱵᱚᱱ, ᱥᱮ ᱵᱟᱧᱪᱟᱣ ᱞᱮ ᱧᱟᱢ ᱟᱠᱟᱫᱟ, ᱛᱚᱵᱮ ᱫᱚ ᱚᱱᱟ ᱫᱚ ᱵᱟᱧᱪᱟᱣ ᱫᱚ ᱵᱟᱹᱱᱩᱜᱼᱟ᱾ ᱤᱥᱥᱚᱨᱟᱜ ᱠᱟᱛᱷᱟ ᱨᱮ ᱱᱚᱣᱟ ᱜᱮ ᱢᱮᱱ ᱮᱫᱟ᱾ ᱮᱱ ᱦᱤᱞᱳᱜ ᱟᱭᱢᱟ ᱦᱚᱲ ᱡᱤᱥᱩ ᱥᱟᱶᱛᱮ ᱪᱟᱞᱟᱜ ᱞᱟᱹᱜᱤᱫ ᱠᱚ ᱥᱟᱯᱲᱟᱣ ᱠᱚᱜᱼᱟ, ᱢᱮᱱᱠᱷᱟᱱ ᱵᱟᱠᱚ ᱪᱟᱞᱟᱣ ᱫᱟᱲᱮᱭᱟᱜᱼᱟ᱾ ᱪᱮᱫᱟᱜ ᱡᱮ ᱢᱟᱛᱷᱟᱭ 7 ᱦᱟᱹᱴᱤᱧ, ᱚᱱᱟ 21 ᱟᱨ 22 ᱠᱟᱹᱞᱤ ᱨᱮ ᱟᱹᱰᱤ ᱥᱟᱯᱷᱟ ᱥᱟᱹᱯᱷᱤ ᱛᱮ ᱚᱞ ᱠᱟᱱᱟ ᱡᱮ ᱩᱱᱠᱩ ᱫᱚ ᱵᱟᱠᱚ ᱵᱚᱞᱚ ᱫᱟᱲᱮᱭᱟᱜᱼᱟ, ᱩᱱᱠᱩ ᱫᱚ ᱵᱟᱠᱚ ᱨᱟᱠᱟᱵ ᱫᱟᱲᱮᱭᱟᱜᱼᱟ᱾ ᱢᱟᱛᱷᱟᱭ 7 ᱦᱟᱹᱴᱤᱧ 21 ᱟᱨ 22 ᱠᱟᱹᱞᱤ ᱨᱮ, मैथ्यू, मत्ती रचित सुसमाचार, 7 अध्याय का 21 और 22 पद, 21 and 22᱾ ᱱᱚᱰᱮ ᱱᱚᱝᱠᱟ ᱚᱞ ᱠᱟᱱᱟ, "ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱫᱚ ᱥᱤᱨᱢᱟ ᱨᱟᱡᱽ ᱛᱮ ᱵᱟᱠᱚ ᱵᱚᱞᱚ ᱫᱟᱲᱮᱭᱟᱜᱼᱟ, ᱵᱤᱪᱠᱚᱢ ᱥᱤᱨᱢᱟ ᱨᱮ ᱢᱮᱱᱟᱭ ᱟᱹᱯᱩᱧᱟᱜ ᱢᱚᱱᱮ ᱞᱮᱠᱟ ᱥᱮᱱᱚᱜ ᱠᱟᱱ ᱠᱚᱜᱮ᱾ ᱟᱹᱰᱤ ᱦᱚᱲ ᱮᱱ ᱦᱤᱞᱳᱜ ᱠᱚ ᱢᱤᱛᱟᱹᱧᱟ, 'ᱮ ᱯᱨᱚᱵᱷᱩ, ᱮ ᱯᱨᱚᱵᱷᱩ, ᱟᱢ ᱧᱩᱛᱩᱢ ᱛᱮ ᱵᱷᱩᱛ ᱠᱚ ᱵᱟᱞᱮ ᱩᱰᱩᱠ ᱜᱤᱰᱤ ᱞᱮᱫ ᱠᱚᱣᱟ? ᱟᱨ ᱟᱢ ᱧᱩᱛᱩᱢ ᱛᱮ ᱟᱹᱰᱤ ᱟᱹᱰᱤ ᱫᱟᱲᱮᱭᱟᱱᱟᱜ ᱵᱟᱞᱮ ᱠᱟᱹᱢᱤ ᱞᱮᱫᱟ?'" ᱯᱨᱚᱵᱷᱩ ᱪᱮᱫ ᱢᱮᱱᱫᱟᱭ? ᱟᱹᱯᱩᱧᱟᱜ ᱢᱚᱱᱮ ᱞᱮᱠᱟ ᱥᱮᱱᱚᱜ ᱠᱟᱱ ᱠᱚᱜᱮ ᱠᱚ ᱨᱟᱠᱟᱵ ᱦᱚᱪᱚᱜᱼᱟ, ᱩᱱᱠᱩ ᱜᱮ ᱤᱧᱟᱹᱜ ᱴᱷᱟᱹᱭ ᱨᱮᱠᱚ ᱵᱚᱞᱚᱜᱼᱟ᱾ ᱟᱨ ᱱᱚᱣᱟ ᱫᱚ ᱱᱚᱝᱠᱟᱱᱟᱜ ᱠᱟᱛᱷᱟ ᱦᱩᱭᱩᱜᱼᱟ, ᱚᱠᱟᱴᱟᱜ ᱫᱚ ᱯᱟᱥᱮᱡ ᱟᱫᱚᱢ ᱦᱚᱲ ᱫᱚ ᱦᱩᱫᱤᱥ ᱫᱟᱠᱚ ᱡᱮ ᱠᱚ ᱨᱟᱠᱟᱵ ᱦᱚᱪᱚᱜᱼᱟ, ᱯᱨᱚᱵᱷᱩ ᱥᱟᱶᱛᱮ ᱠᱚ ᱪᱟᱞᱟᱜᱼᱟ, ᱢᱮᱱᱠᱷᱟᱱ ᱵᱟᱠᱚ ᱪᱟᱞᱟᱣ ᱫᱟᱲᱮᱭᱟᱜᱼᱟ᱾ ᱮᱱᱛᱮ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱚᱠᱚᱭᱟᱜ ᱥᱟᱱᱟ ᱞᱮᱠᱟᱛᱮ, ᱟᱹᱯᱩᱧᱟᱜ ᱢᱮᱱ ᱡᱚᱝ ᱞᱮᱠᱟᱛᱮ ᱥᱟᱹᱨᱤ ᱥᱟᱹᱨᱤ ᱛᱟᱲᱟᱢ ᱦᱩᱭᱩᱜ ᱛᱟᱵᱚᱱᱟ, ᱛᱚᱵᱮ ᱮᱱᱮᱡ ᱜᱮ ᱩᱱᱠᱩ ᱫᱚᱠᱚ ᱨᱟᱠᱟᱵ ᱦᱚᱪᱚᱜᱼᱟ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱮᱠᱮᱱ ᱩᱱᱠᱩ ᱜᱮ ᱡᱤᱥᱩ ᱥᱟᱶᱛᱮ ᱠᱚ ᱨᱟᱠᱟᱵ ᱦᱚᱪᱚᱜᱼᱟ, ᱚᱠᱚᱭ ᱫᱚ ᱥᱟᱹᱨᱤ ᱵᱟᱧᱪᱟᱣ ᱤᱥᱚᱨ ᱦᱚᱛᱮ ᱛᱮ ᱦᱩᱭ ᱟᱠᱟᱱᱟ, ᱚᱠᱚᱭᱟᱜ ᱫᱚ ᱤᱥᱚᱨᱟᱜ ᱠᱟᱛᱷᱟ ᱦᱚᱛᱮ ᱛᱮ ᱩᱱᱠᱩᱣᱟᱜ ᱢᱚᱱᱮ ᱚᱱᱛᱚᱨ ᱨᱮ ᱟᱴᱠᱟᱨ ᱧᱟᱢ ᱟᱠᱟᱱᱟ᱾ ᱢᱮᱛᱟᱜ ᱢᱮ, ᱱᱚᱣᱟ ᱫᱚ ᱪᱮᱫ ᱠᱟᱱᱟ? ᱱᱚᱣᱟ ᱫᱚ ᱢᱚᱱᱮ ᱚᱱᱛᱚᱨ ᱨᱮᱭᱟᱜ ᱢᱤᱫᱴᱮᱡ ᱟᱴᱠᱟᱨ ᱠᱟᱱᱟ᱾ ᱱᱚᱣᱟ ᱫᱚ ᱟᱵᱚᱣᱟᱜ ᱚᱠᱟᱴᱟᱜ ᱦᱨᱤᱫᱚᱭ ᱠᱟᱱᱟ, ᱚᱱᱟ ᱢᱚᱱᱮ ᱚᱱᱛᱚᱨ ᱨᱮᱭᱟᱜ ᱟᱴᱠᱟᱨ ᱞᱮᱠᱟ ᱛᱮᱜᱮ ᱟᱵᱚ ᱫᱚ ᱚᱱᱟ ᱵᱚᱱ ᱟᱴᱠᱟᱨ ᱧᱟᱢᱟ ᱡᱮ ᱥᱟᱹᱨᱤ ᱥᱟᱹᱨᱤ ᱨᱟᱠᱟᱵ ᱦᱚᱪᱚᱜ ᱟᱵᱚᱱ ᱥᱮ ᱵᱟᱵᱚᱱ ᱨᱟᱠᱟᱵ ᱦᱚᱪᱚᱜᱼᱟ᱾ ᱡᱟᱦᱟᱸᱭᱟᱜ ᱠᱟᱛᱷᱟ ᱛᱮᱫᱚ ᱵᱟᱝ, ᱡᱟᱦᱟᱸᱭᱮ ᱢᱮᱱᱮᱫ ᱠᱟᱱ ᱚᱱᱟ ᱞᱮᱠᱟ ᱛᱮᱫᱚ ᱢᱟᱹᱥᱤ ᱨᱮ ᱨᱟᱠᱟᱵᱚᱜ ᱨᱮᱭᱟᱜ, ᱢᱟᱹᱥᱤ ᱥᱟᱶᱛᱮ ᱪᱟᱞᱟᱜ ᱨᱮᱭᱟᱜ ᱟᱥ ᱠᱚᱫᱚ ᱵᱟᱹᱱᱩᱜᱼᱟ᱾ ᱫᱷᱳᱠᱟ ᱨᱮ ᱢᱮᱱᱟᱜ ᱵᱚᱱᱟ᱾ ᱚᱠᱚᱭ ᱢᱚᱱᱮ ᱚᱱᱛᱚᱨ ᱨᱮ ᱤᱥᱚᱨᱟᱜ ᱠᱟᱛᱷᱟ ᱦᱚᱛᱮ ᱛᱮ ᱩᱱᱠᱩ ᱫᱚᱠᱚ ᱧᱮᱞ ᱧᱟᱢ ᱟᱠᱟᱫᱟ ᱡᱮ ᱩᱱᱠᱩ ᱫᱚᱠᱚ ᱠᱟᱹᱭᱟᱱ ᱢᱟᱱᱣᱟ ᱠᱟᱱᱟ ᱠᱚ, ᱟᱨ ᱱᱚᱣᱟ ᱠᱟᱹᱭ ᱠᱷᱚᱱ ᱫᱚ ᱮᱠᱮᱱ ᱵᱟᱧᱪᱟᱣ ᱨᱮᱭᱟᱜ ᱚᱠᱟᱴᱟᱜ ᱡᱟᱭᱜᱟ ᱠᱟᱱ, ᱵᱟᱧᱪᱟᱣ ᱨᱮᱭᱟᱜ ᱚᱠᱟᱴᱟᱜ ᱩᱯᱟᱹᱭ ᱠᱟᱱ, ᱚᱱᱟ ᱫᱚ ᱮᱠᱮᱱ ᱡᱤᱥᱩ ᱢᱟᱹᱥᱤ ᱠᱟᱱᱟᱭ᱾ ᱟᱨ ᱡᱤᱥᱩ ᱨᱮ ᱯᱟᱹᱛᱭᱟᱹᱣ ᱠᱟᱛᱮ, ᱡᱤᱥᱩᱣᱟᱜ ᱜᱩᱡᱩᱜ, ᱩᱱᱤᱭᱟᱜ ᱦᱟᱨᱠᱮᱛ ᱥᱟᱥᱮᱛ ᱚᱪᱚ ᱨᱮᱭᱟᱜ ᱠᱟᱨᱚᱱᱮ ᱵᱟᱰᱟᱭ ᱠᱟᱱ ᱠᱷᱟᱡ ᱡᱮ ᱤᱧ ᱞᱟᱹᱜᱤᱫ ᱛᱮᱜᱮ ᱩᱱᱤ ᱫᱚ ᱫᱩᱠ ᱮ ᱥᱟᱦᱟᱣ ᱟᱠᱟᱫ, ᱟᱨ ᱚᱱᱟ ᱠᱚ ᱯᱟᱹᱛᱭᱟᱹᱜ ᱠᱟᱱᱟ ᱡᱮ ᱡᱤᱥᱩ ᱫᱚ ᱜᱚᱡ ᱠᱷᱚᱡ ᱮ ᱡᱤᱣᱮᱫ ᱨᱩᱣᱟᱹᱲ ᱮᱱᱟ᱾ ᱡᱟᱦᱟᱸᱭ ᱡᱩᱫᱤ ᱡᱤᱥᱩ ᱠᱚ ᱟᱛᱟᱝ ᱫᱮ ᱠᱟᱱ ᱠᱷᱟᱡ, ᱚᱱᱟ ᱨᱮᱭᱟᱜ ᱟᱴᱠᱟᱨ ᱡᱩᱫᱤ ᱢᱮᱱᱟᱜ ᱠᱷᱟᱡ, ᱛᱚᱵᱮ ᱟᱹᱱᱤᱡ ᱩᱱᱠᱩ ᱫᱚᱠᱚ ᱨᱟᱠᱟᱵ ᱦᱚᱪᱚᱜᱼᱟ᱾ ᱱᱚᱰᱮ ᱢᱤᱫᱴᱮᱡ ᱟᱹᱰᱤ ᱫᱟᱢᱟᱱᱟᱜ ᱠᱟᱛᱷᱟ ᱯᱟᱛᱨᱟᱥ ᱮ ᱞᱟᱹᱭ ᱟᱵᱚᱱ ᱠᱟᱱᱟ᱾ ᱯᱟᱛᱨᱟᱥᱟᱜ ᱫᱚᱥᱟᱨ ᱪᱤᱴᱷᱤ, ᱚᱱᱟ ᱯᱟᱹᱦᱤᱞ ᱦᱟᱹᱴᱤᱧ ᱨᱮᱭᱟᱜ 4ᱟᱜ ᱠᱟᱹᱞᱤ ᱨᱮ, 2 Peter chapter 1 verse 4, दूसरा पतरस पहला अध्याय उसका 4 वचन। ᱱᱚᱣᱟ ᱠᱚ ᱫᱟᱱ ᱮ ᱮᱢ ᱟᱠᱟᱣᱟᱫ ᱵᱚᱱ ᱛᱮ ᱩᱱᱤ ᱫᱚ ᱟᱹᱰᱤ ᱫᱟᱢᱟᱱ ᱟᱨ ᱱᱟᱯᱲᱟᱜ ᱜᱚᱜ ᱟᱜ ᱠᱚᱭᱮ ᱫᱟᱱ ᱟᱠᱟᱣᱟᱫ ᱵᱚᱱᱟ᱾ ᱡᱮᱢᱚᱱ ᱟᱯᱮ ᱫᱚ ᱚᱱᱟ ᱠᱚ ᱧᱟᱢ ᱠᱟᱛᱮ ᱫᱷᱟᱹᱨᱛᱤ ᱨᱮᱭᱟᱜ ᱱᱚᱱᱚᱥᱴᱚ ᱞᱟᱞᱚᱪ ᱠᱷᱚᱱ ᱯᱮ ᱧᱤᱨ ᱵᱟᱧᱪᱟᱣ ᱟᱨ ᱤᱥᱚᱨᱟᱜ ᱥᱚᱵᱷᱟᱵ ᱨᱮᱯᱮ ᱨᱟᱹᱥᱤ ᱥᱮᱞᱮᱫᱚᱜ᱾ ᱪᱮᱫ ᱥᱚᱵᱷᱟᱣ ᱨᱮ ᱞᱟᱦᱟ ᱦᱩᱭᱩᱜ ᱛᱟᱵᱚᱱᱟ? ᱚᱠᱟᱴᱟᱜ ᱥᱚᱵᱷᱟᱣ ᱨᱮ ᱡᱟᱣᱜᱮ ᱛᱟᱦᱮᱱ ᱦᱩᱭᱩᱜᱼᱟ? ᱤᱥᱥᱚᱨᱟᱜ ᱥᱚᱵᱷᱟᱣ ᱨᱮᱜᱮ᱾ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱢᱟᱛᱤ ᱨᱟᱪᱤᱛ ᱥᱩᱥᱚᱢᱟᱪᱟᱨ, ᱚᱱᱟ 24 ᱦᱟᱹᱴᱤᱧ ᱨᱮᱭᱟᱜ 24 ᱚᱫᱷᱭᱟᱭ ᱟᱨ ᱚᱱᱟ ᱨᱮᱭᱟᱜ 44 ᱠᱟᱹᱞᱤ ᱨᱮ, 44 ᱵᱷᱟᱨᱥ, 44 ᱯᱚᱫ ᱨᱮ, ᱚᱱᱟ ᱤᱭᱟᱹᱛᱮ ᱟᱯᱮ ᱦᱚᱸ ᱥᱟᱯᱲᱟᱣ ᱟᱠᱟᱱ ᱛᱟᱦᱮᱱ ᱯᱮ, ᱮᱱᱛᱮ ᱟᱯᱮ ᱵᱟᱯᱮ ᱦᱩᱫᱤᱥ ᱜᱷᱩᱲᱤ ᱨᱮᱜᱮ ᱢᱟᱱᱣᱟ ᱦᱚᱯᱚᱱ ᱫᱚᱭ ᱦᱤᱡᱩᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨᱟᱜ ᱠᱟᱛᱷᱟ ᱨᱮ ᱱᱚᱰᱮ ᱵᱚᱱ ᱪᱮᱫ ᱫᱟ, ᱡᱤᱣᱮᱫ ᱨᱩᱣᱟᱹᱲᱚᱜ ᱨᱮ ᱟᱵᱚᱣᱟᱜ ᱵᱷᱟᱹᱜᱟᱱ ᱟᱥ ᱦᱮᱱᱟᱜᱼᱟ᱾ ᱨᱟᱠᱟᱵ ᱩᱪᱩ ᱨᱮ ᱟᱵᱚᱣᱟᱜ ᱵᱷᱟᱹᱜᱟᱱ ᱟᱥ ᱦᱮᱱᱟᱜᱼᱟ᱾ ᱟᱨ ᱛᱮᱥᱟᱨᱟᱜ ᱡᱤᱱᱤᱥ, ᱨᱟᱹᱥᱠᱟᱹ ᱢᱟᱱᱟᱣ ᱨᱮᱭᱟᱜ ᱟᱥ ᱢᱮᱱᱟᱜ ᱛᱟᱵᱚᱱᱟ᱾ ᱛᱤᱨᱮᱵᱚᱱ ᱨᱟᱠᱟᱵ ᱩᱪᱩᱜᱼᱟ, ᱚᱠᱟᱴᱟᱜ ᱡᱟᱭᱜᱟ ᱛᱮᱵᱚᱱ ᱥᱮᱴᱮᱨᱚᱜᱼᱟ, ᱚᱱᱟ ᱫᱚ ᱥᱤᱨᱢᱟ ᱠᱟᱱᱟ᱾ ᱟᱨ ᱜᱚᱴᱟ ᱫᱷᱟᱹᱨᱛᱤ ᱨᱮᱱ ᱦᱚᱲ ᱚᱸᱰᱮ ᱠᱚ ᱦᱮᱡ ᱡᱟᱨᱣᱟ ᱠᱚᱜᱼᱟ᱾ ᱩᱱᱠᱩᱣᱟᱜ ᱵᱷᱟᱥᱟ ᱡᱩᱫᱟᱹ ᱡᱩᱫᱟᱹ ᱜᱮ ᱛᱟᱦᱮᱱᱟ᱾ ᱡᱩᱫᱟᱹ ᱡᱩᱫᱟᱹ ᱵᱷᱟᱥᱟ ᱠᱷᱚᱱ, ᱡᱩᱫᱟᱹ ᱡᱩᱫᱟᱹ ᱡᱟᱹᱛᱤ ᱠᱷᱚᱱ, ᱡᱩᱫᱟᱹ ᱡᱩᱫᱟᱹ ᱫᱤᱥᱚᱢ ᱠᱷᱚᱱ, ᱮᱠᱮᱱ ᱥᱟᱱᱛᱷᱟᱞ ᱦᱚᱲ ᱫᱚ ᱵᱟᱝ, ᱟᱭᱢᱟ ᱡᱟᱭᱜᱟ ᱠᱷᱚᱱ ᱚᱠᱚᱭ ᱡᱤᱥᱩ ᱨᱮᱠᱚ ᱯᱟᱹᱛᱭᱟᱹᱣ ᱠᱟᱱ, ᱩᱱᱠᱩ ᱚᱸᱰᱮ ᱠᱚ ᱦᱮᱡ ᱡᱟᱨᱣᱟᱜᱼᱟ᱾ ᱜᱚᱴᱟ ᱫᱷᱟᱹᱨᱛᱤ ᱨᱮᱱ ᱦᱚᱲ ᱥᱮᱨᱢᱟ ᱨᱮᱠᱚ ᱛᱟᱦᱮᱱᱟ᱾ ᱥᱮᱨᱢᱟ ᱨᱮᱵᱚᱱ ᱨᱟᱹᱥᱠᱟᱹᱜᱼᱟ᱾ ᱚᱱᱟ ᱫᱚ ᱨᱟᱹᱥᱠᱟᱹ ᱨᱮᱭᱟᱜ ᱢᱤᱫᱴᱮᱡ ᱡᱟᱭᱜᱟ ᱠᱟᱱᱟ᱾ ᱟᱫᱚ ᱪᱮᱫᱟᱜ ᱵᱚᱱ ᱨᱟᱹᱥᱠᱟᱹᱜᱼᱟ? ᱵᱟᱨᱭᱟ ᱠᱟᱨᱚᱱ ᱛᱮᱵᱚᱱ ᱨᱟᱹᱥᱠᱟᱹᱜᱼᱟ᱾ ᱯᱟᱹᱦᱤᱞᱟᱜ, ᱟᱯᱱᱟᱨ ᱨᱮᱱ ᱫᱩᱞᱟᱹᱲᱤᱭᱟᱹ ᱵᱚᱱ ᱧᱟᱯᱟᱢ ᱠᱚᱣᱟ᱾ ᱟᱯᱱᱟᱨ ᱨᱮᱱ ᱫᱩᱞᱟᱹᱲᱤᱭᱟᱹ ᱠᱚ ᱥᱟᱶᱛᱮ ᱵᱚᱱ ᱧᱟᱯᱟᱢᱚᱜᱼᱟ, ᱚᱱᱟ ᱯᱟᱹᱦᱤᱞ ᱠᱟᱨᱚᱱ ᱛᱟᱦᱮᱱᱟ, ᱟᱵᱚ ᱫᱚ ᱟᱹᱰᱤ ᱠᱟᱡᱟᱠ ᱵᱚᱱ ᱨᱟᱹᱥᱠᱟᱹᱜᱼᱟ᱾ ᱟᱨ ᱫᱚᱥᱟᱨᱟᱜ, ᱯᱨᱚᱵᱷᱩ ᱥᱚᱸᱜᱮ ᱵᱚᱱ ᱧᱟᱯᱟᱢᱚᱜᱼᱟ, ᱚᱱᱟ ᱠᱟᱨᱚᱱ ᱛᱮᱵᱚᱱ ᱨᱟᱹᱥᱠᱟᱹᱜᱼᱟ᱾ ᱢᱩᱪᱟᱹᱫ ᱨᱮ ᱤᱧ ᱫᱚ ᱱᱚᱣᱟ ᱜᱮ ᱨᱚᱲ ᱥᱟᱱᱟᱭᱮᱫᱤᱧ ᱠᱟᱱᱟ, ᱤᱧᱟᱹᱜ ᱫᱚ ᱟᱸᱥ ᱢᱮᱱᱟᱜᱼᱟ᱾ ᱪᱮᱫ ᱨᱮ? ᱡᱤᱥᱩ ᱢᱟᱹᱥᱤᱭᱟᱜ ᱡᱤᱣᱮᱫ ᱨᱩᱣᱟᱹᱲᱚᱜ ᱨᱮ ᱟᱨ ᱩᱱᱠᱩᱣᱟᱜ ᱡᱤᱣᱮᱫ ᱨᱩᱣᱟᱹᱲᱚᱜ ᱨᱮ ᱚᱠᱚᱭ ᱫᱚᱠᱚ ᱪᱟᱞᱟᱣ ᱥᱮᱱ ᱞᱟᱦᱟᱣ ᱟᱠᱟᱱ ᱠᱚ, ᱤᱥᱥᱚᱨ ᱞᱟᱹᱜᱤᱫ ᱡᱤᱭᱚᱱ ᱠᱚ ᱠᱷᱮᱢᱟᱣ ᱟᱠᱟᱫ, ᱡᱤᱣᱮᱫ ᱨᱩᱣᱟᱹᱲᱚᱜ ᱨᱮ ᱟᱸᱥ ᱤᱧᱟᱹᱜ ᱢᱮᱱᱟᱜᱼᱟ᱾ ᱤᱧ ᱟᱥᱚᱜ ᱠᱟᱱᱟ, ᱡᱩᱫᱤ ᱡᱤᱥᱩ ᱢᱟᱹᱥᱤ ᱦᱤᱡᱩᱜ ᱦᱟᱹᱵᱤᱡ ᱛᱮ ᱤᱧ ᱵᱟᱹᱧ ᱜᱩᱡᱩᱜ ᱠᱟᱱ ᱠᱷᱟᱡ, ᱨᱟᱠᱟᱵ ᱩᱪᱩ ᱨᱮᱦᱚᱸ ᱤᱧ ᱟᱸᱥ ᱤᱧ ᱫᱚᱦᱚᱭᱮᱫᱟ᱾ ᱟᱨ ᱨᱟᱹᱥᱠᱟᱹ ᱨᱮ ᱟᱥ ᱢᱮᱱᱟᱜ ᱛᱤᱧᱟᱹ᱾ ᱚᱸᱰᱮ ᱛᱤᱨᱤᱧ ᱥᱮᱴᱮᱨᱚᱜᱼᱟ, ᱤᱧ ᱨᱟᱹᱥᱠᱟᱹᱜᱼᱟ᱾ ᱮᱱᱛᱮ ᱯᱨᱚᱵᱷᱩ ᱥᱚᱸᱜᱮᱧ ᱧᱟᱯᱟᱢᱚᱜᱼᱟ᱾ ᱫᱮᱞᱟ, ᱱᱚᱣᱟ ᱠᱚ ᱠᱟᱛᱷᱟ ᱦᱚᱛᱮ ᱛᱮ ᱟᱵᱚ ᱫᱚ ᱟᱨ ᱠᱟᱡᱟᱠ ᱛᱮ ᱢᱚᱱᱮ ᱞᱟᱜᱟᱣ ᱠᱟᱛᱮ ᱤᱥᱥᱚᱨᱟᱜ ᱴᱷᱟᱹᱭ ᱨᱮᱵᱚᱱ ᱞᱟᱦᱟᱜ, ᱤᱥᱥᱚᱨᱟᱜ ᱠᱟᱛᱷᱟ ᱨᱮᱵᱚᱱ ᱯᱟᱹᱛᱭᱟᱹᱜ᱾ ᱤᱥᱥᱚᱨ ᱥᱟᱶᱛᱮ ᱟᱵᱚᱣᱟᱜ ᱚᱠᱟ ᱠᱚ ᱥᱟᱹᱜᱟᱹᱭ ᱯᱟᱥᱮ ᱵᱟᱝ ᱠᱮᱴᱮᱡ ᱠᱟᱱ ᱠᱷᱟᱡ, ᱫᱮᱞᱟ ᱩᱱᱤ ᱥᱟᱶ ᱨᱮ ᱛᱮᱵᱚᱱ ᱠᱮᱴᱮᱡᱚᱜ ᱞᱟᱹᱜᱤᱫ ᱵᱚᱱ ᱠᱚᱭ ᱡᱚᱝᱟ, ᱤᱥᱥᱚᱨ ᱵᱚᱱ ᱥᱟᱨᱦᱟᱣᱮᱭᱟ᱾ ᱫᱮᱞᱟ ᱤᱥᱥᱚᱨᱟᱜ ᱛᱤ ᱨᱮᱵᱚᱱ ᱡᱤᱢᱟᱹᱜᱼᱟ, ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱡᱤᱣᱮᱫ ᱤᱥᱥᱚᱨ ᱵᱟᱵᱟ, ᱯᱨᱚᱵᱷᱩ ᱡᱤᱥᱩ ᱢᱟᱹᱥᱤ, ᱟᱢ ᱚᱠᱚᱭ ᱫᱚ ᱜᱚᱡ ᱠᱷᱚᱱᱮᱢ ᱡᱤᱣᱮᱫ ᱨᱩᱣᱟᱹᱲᱮᱱᱟᱢ, ᱯᱨᱚᱵᱷᱩ ᱥᱤᱥᱤᱨᱡᱟᱹᱣᱤᱡ ᱵᱟᱵᱟ, ᱟᱢ ᱟᱢᱟᱜ ᱫᱟᱲᱮ ᱛᱮ ᱡᱚᱛᱚᱣᱟᱜ ᱮᱢ ᱥᱚᱫᱚᱨ ᱠᱮᱫᱟ ᱡᱮ ᱟᱢ ᱫᱚ ᱛᱤᱱᱟᱹᱜ ᱫᱟᱲᱮᱭᱟᱱ ᱤᱥᱥᱚᱨ ᱠᱟᱱᱟᱢ᱾ ᱯᱨᱚᱵᱷᱩ, ᱛᱤᱦᱤᱧᱟᱜ ᱱᱚᱣᱟ ᱡᱤᱣᱮᱫ ᱠᱟᱛᱷᱟ ᱚᱠᱟᱴᱟᱜ ᱟᱞᱮ ᱞᱮ ᱟᱸᱡᱚᱢ ᱟᱠᱟᱫ, ᱯᱨᱚᱵᱷᱩ, ᱜᱚᱲᱚ ᱟᱞᱮ ᱢᱮ ᱡᱮᱢᱚᱱ ᱱᱚᱣᱟ ᱠᱟᱛᱷᱟ ᱠᱚᱞᱮ ᱫᱤᱥᱟᱹ ᱫᱚᱦᱚ ᱫᱟᱲᱮᱭᱟᱜ, ᱟᱞᱮᱭᱟᱜ ᱢᱚᱱᱮ ᱚᱱᱛᱚᱨ ᱨᱮ ᱡᱮᱢᱚᱱ ᱵᱷᱤᱡᱟᱹᱣ ᱟᱠᱟᱱ ᱛᱟᱦᱮᱱ, ᱟᱨ ᱡᱟᱣ ᱦᱤᱞᱳᱜ ᱯᱨᱚᱵᱷᱩ ᱱᱚᱣᱟ ᱫᱷᱟᱹᱨᱛᱤ ᱨᱮ ᱟᱢᱟᱜ ᱥᱟᱱᱟ ᱞᱮᱠᱟᱛᱮ, ᱟᱢᱟᱜ ᱢᱮᱱ ᱡᱚᱱ ᱞᱮᱠᱟᱛᱮ, ᱪᱮᱫ ᱞᱮᱠᱟ ᱟᱢᱟᱜ ᱠᱟᱛᱷᱟ ᱨᱮ ᱚᱞ ᱠᱟᱱ, ᱟᱹᱯᱩᱧᱟᱜ ᱢᱮᱱ ᱡᱚᱱ ᱞᱮᱠᱟᱛᱮ ᱥᱮᱱᱚᱜ ᱦᱩᱭᱩᱜᱼᱟ᱾ ᱦᱮᱸ ᱯᱨᱚᱵᱷᱩ, ᱜᱚᱲᱚ ᱟᱞᱮ ᱢᱮ᱾ ᱛᱤᱦᱤᱧᱟᱜ ᱠᱟᱛᱷᱟ ᱦᱚᱛᱮ ᱛᱮ ᱛᱤᱱᱟᱹᱜ ᱟᱞᱮ ᱢᱤᱢᱤᱫ ᱦᱚᱲ ᱞᱮ ᱟᱸᱡᱚᱢ ᱟᱠᱟᱫ, ᱟᱞᱮ ᱜᱚᱲᱚ ᱟᱞᱮ ᱢᱮ᱾ ᱡᱟᱦᱟᱸᱭ ᱡᱩᱫᱤ ᱛᱤᱦᱤᱧ ᱟᱯᱱᱟᱨᱟᱜ ᱠᱟᱹᱭ ᱠᱷᱚᱱ ᱠᱚ ᱠᱟᱥᱛᱟᱜ ᱠᱟᱱ ᱠᱷᱟᱡ, ᱟᱢ ᱴᱷᱮᱱ ᱠᱚ ᱥᱩᱨᱩᱜ ᱠᱟᱱ ᱠᱷᱟᱡ, ᱟᱯᱱᱟᱨᱟᱜ ᱠᱟᱹᱭ ᱞᱟᱹᱜᱤᱫ ᱛᱮ ᱵᱟᱧᱪᱟᱣ ᱞᱟᱹᱜᱤᱫ ᱠᱚ ᱠᱷᱚᱡᱮᱫ ᱠᱟᱱ ᱠᱷᱟᱡ, ᱯᱨᱚᱵᱷᱩ ᱜᱚᱲᱚ ᱠᱚᱢ, ᱡᱮᱢᱚᱱ ᱯᱨᱚᱵᱷᱩ ᱟᱢᱟᱜ ᱫᱟᱭᱟ ᱨᱮᱱᱟᱜ ᱛᱤ ᱪᱟᱯᱚ ᱠᱟᱛᱮ ᱯᱨᱚᱵᱷᱩ ᱩᱱᱠᱩ ᱵᱟᱧᱪᱟᱣ ᱠᱚᱢ, ᱡᱤᱭᱚᱱ ᱡᱮᱢᱚᱱ ᱠᱚ ᱧᱮᱞ ᱫᱟᱲᱮᱭᱟᱜ᱾ ᱟᱨ ᱯᱨᱚᱵᱷᱩ ᱚᱠᱚᱭ ᱵᱟᱧᱪᱟᱣ ᱴᱷᱤᱠ ᱠᱟᱱᱟ ᱠᱚ, ᱡᱟᱭᱡᱩᱜᱽ ᱡᱤᱭᱚᱱ ᱨᱮᱠᱚ ᱵᱚᱞᱚ ᱴᱷᱤᱠ ᱠᱟᱱᱟ, ᱱᱚᱣᱟ ᱫᱷᱟᱹᱨᱛᱤ ᱨᱮᱭᱟᱜ ᱡᱚᱛᱚ ᱞᱮᱠᱟᱱᱟᱜ ᱢᱩᱥᱠᱤᱞᱟᱜ ᱠᱚ ᱛᱟᱞᱟᱨᱮ ᱯᱨᱚᱵᱷᱩ ᱡᱟ ᱦᱤᱞᱳᱜ ᱜᱮ ᱟᱹᱰᱤ ᱠᱮᱴᱮᱡ ᱢᱚᱱᱮᱛᱮ ᱟᱢᱟᱜ ᱥᱟᱱᱟ ᱞᱮᱠᱟᱛᱮ ᱡᱮᱢᱚᱱ ᱢᱤᱢᱤᱫ ᱦᱚᱲ ᱟᱢᱨᱮᱱ ᱵᱤᱥᱣᱟᱥᱤ ᱢᱟᱹᱥᱤ ᱨᱮᱠᱚ ᱚᱠᱟᱴᱟᱜ ᱟᱥ ᱠᱚ ᱫᱚᱦᱚ ᱠᱟᱜ, ᱡᱟ ᱦᱤᱞᱳᱜ ᱡᱮᱢᱚᱱ ᱠᱚ ᱛᱟᱲᱟᱢ ᱫᱟᱲᱮᱭᱟᱜ, ᱚᱱᱟ ᱞᱟᱹᱜᱤᱫ ᱛᱮ ᱯᱨᱚᱵᱷᱩ ᱟᱞᱮ ᱢᱤᱢᱤᱫ ᱦᱚᱲ ᱜᱚᱲᱚ ᱟᱞᱮ ᱢᱮ᱾ ᱟᱢᱟᱜ ᱠᱟᱛᱷᱟ ᱚᱠᱟᱴᱟᱜ ᱛᱤᱦᱤᱧ ᱟᱞᱮᱭᱟᱜ ᱢᱚᱱᱮ ᱚᱱᱛᱚᱨ ᱨᱮ ᱦᱮᱡ ᱠᱟᱱ ᱯᱨᱚᱵᱷᱩ, ᱚᱱᱟ ᱡᱟᱣ ᱜᱮᱞᱮ ᱫᱤᱥᱟᱹ ᱫᱚᱦᱚ ᱫᱟᱲᱮᱭᱟᱜ, ᱚᱱᱟ ᱞᱟᱹᱜᱤᱫ ᱛᱮ ᱜᱚᱲᱚ ᱟᱞᱮ ᱢᱮ᱾ ᱨᱩᱣᱟᱹ ᱦᱟᱹᱥᱩ ᱨᱮ ᱡᱟᱦᱟᱸᱭ ᱡᱩᱫᱤ ᱢᱮᱱᱟᱜ ᱠᱚ ᱠᱷᱟᱡ ᱯᱨᱚᱵᱷᱩ, ᱟᱢ ᱩᱱᱠᱩ ᱜᱚᱲᱚ ᱠᱚᱢ, ᱵᱩᱜᱤ ᱠᱚᱢ ᱯᱨᱚᱵᱷᱩ, ᱡᱮᱢᱚᱱ ᱟᱢᱟᱜ ᱫᱟᱲᱮᱭᱟᱱᱟᱜ ᱛᱤ ᱠᱚ ᱟᱴᱠᱟᱨ ᱧᱟᱢ ᱫᱟᱲᱮᱭᱟᱜ᱾ ᱦᱮᱸ ᱯᱨᱚᱵᱷᱩ, ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱰᱮ ᱰᱮ ᱠᱚᱭ ᱞᱮ ᱠᱚᱭ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱯᱮ ᱡᱚᱛᱚ ᱠᱚ ᱡᱤᱥᱩ ᱢᱟᱨᱟᱝ, ᱯᱨᱚᱵᱷᱩ ᱟᱯᱮ ᱡᱚᱛᱚ ᱦᱚᱲ ᱵᱷᱳᱨ ᱟᱯᱮ ᱢᱟ᱾ ᱡᱚᱦᱟᱨ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢᱨᱮᱱ ᱡᱤᱨᱟᱹᱣ ᱡᱚᱝᱟ ᱢᱮᱱᱛᱮ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ᱾ ᱴᱷᱟᱹᱭᱟᱹᱧ ᱢᱮ ᱥᱮᱨᱢᱟ ᱨᱮ ᱫᱮ, ᱟᱢᱨᱮᱱ ᱠᱚ ᱥᱟᱶᱛᱮᱧ ᱛᱟᱦᱮᱸ᱾ ᱴᱷᱟᱹᱭᱟᱹᱧ ᱢᱮ ᱥᱮᱨᱢᱟ ᱨᱮ ᱫᱮ, ᱟᱢᱨᱮᱱ ᱠᱚ ᱥᱟᱶᱛᱮᱧ ᱛᱟᱦᱮᱸ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱴᱷᱟᱹᱭᱟᱹᱧ ᱢᱮ ᱥᱮᱨᱢᱟ ᱨᱮ ᱫᱮ, ᱟᱢᱨᱮᱱ ᱠᱚ ᱥᱟᱶᱛᱮᱧ ᱛᱟᱦᱮᱸ᱾ ᱴᱷᱟᱹᱭᱟᱹᱧ ᱢᱮ ᱥᱮᱨᱢᱟ ᱨᱮ ᱫᱮ, ᱟᱢᱨᱮᱱ ᱠᱚ ᱥᱟᱶᱛᱮᱧ ᱛᱟᱦᱮᱸ᱾ ᱰᱷᱮᱣ ᱯᱟᱨᱚᱢ ᱠᱟᱛᱮ ᱡᱤᱥᱩ ᱟᱢ ᱴᱷᱮᱱ ᱡᱤᱨᱟᱹᱣ ᱡᱚᱝᱟ ᱢᱮᱱᱛᱮ ᱴᱷᱟᱹᱭᱟᱹᱧ ᱢᱮ ᱥᱮᱨᱢᱟ ᱨᱮ ᱫᱮ᱾ ᱟᱢ ᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢ ᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢ ᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ